ᱡᱮ ᱡᱟᱣᱟ ᱠᱟᱨᱟᱢ ᱚᱠᱛᱚ ᱱᱟᱭᱠᱮ ᱵᱟᱵᱟ ᱚᱠᱚᱭ ᱵᱚᱸᱜᱟ ᱠᱚ ᱧᱩᱛᱩᱢ ᱛᱮ ᱟᱭᱱᱚᱢ, ᱠᱟᱡᱚᱞ, ᱦᱟᱹᱨᱭᱟᱹᱲ ᱫᱷᱩᱵᱤ ᱜᱷᱟᱥ, ᱟᱨᱣᱟ ᱪᱟᱣᱞᱮ, ᱜᱩᱲ ᱜᱚᱛᱚᱢ, ᱱᱚᱣᱟ ᱠᱚ ᱧᱩᱛᱩᱢ ᱛᱮ ᱚᱱᱟᱭ ᱯᱩᱡᱟᱹ ᱯᱟᱥᱟᱭᱟ ᱥᱮ ᱵᱟᱠᱚ ᱵᱷᱟᱸᱰᱟᱱᱚᱜ ᱠᱟᱱᱟ᱾ ᱛᱟᱦᱞᱮ ᱱᱩᱠᱩ ᱡᱟᱦᱟᱸᱭ ᱜᱚᱡ ᱜᱩᱨ ᱟᱠᱟᱱ ᱦᱚᱲ, ᱱᱩᱠᱩ ᱫᱚ ᱵᱷᱤᱛᱟᱹᱨ ᱵᱟᱠᱚ ᱵᱚᱞᱚ ᱫᱟᱲᱮᱭᱟᱜ ᱠᱟᱱᱟ᱾ ᱟᱵᱚᱣᱟᱜ ᱛᱮᱞ ᱱᱟᱦᱟᱱ ᱵᱷᱟᱸᱰᱟᱱ ᱛᱟᱞᱟᱛᱮ ᱚᱲᱟᱜ ᱵᱷᱤᱛᱟᱹᱨ ᱵᱟᱵᱚᱱ ᱵᱟᱭᱨᱮ ᱟᱠᱟᱱ ᱢᱟ ᱦᱟᱯᱲᱟᱢ ᱠᱚ ᱵᱟᱠᱚ ᱵᱚᱞᱚᱱ, ᱠᱩᱰᱟᱹᱢ ᱥᱟᱛᱮ ᱠᱚ ᱛᱟᱦᱮᱱᱟ᱾ ᱛᱟᱦᱞᱮ ᱱᱩᱠᱩ ᱡᱚᱠᱷᱚᱱ ᱯᱮ ᱯᱤᱲᱦᱤ ᱵᱟᱠᱚ ᱵᱷᱟᱸᱰᱟᱱ ᱠᱩᱲᱟᱹᱣ ᱞᱮᱫ ᱠᱚᱣᱟ, ᱚᱲᱟᱜ ᱥᱚᱝᱥᱟᱨ ᱨᱮ ᱟᱹᱰᱤ ᱱᱟᱲᱟ ᱯᱤᱲᱟᱹ ᱠᱚ ᱮᱢᱟ᱾ ᱦᱟᱯᱲᱟᱢ ᱠᱚ ᱡᱚᱠᱷᱚᱱ ᱵᱟᱠᱚ ᱵᱚᱸᱜᱟ, ᱵᱟᱠᱚ ᱥᱟᱹᱛᱮ, ᱵᱟᱠᱚ ᱵᱷᱟᱸᱰᱟᱱᱮᱫ ᱠᱚᱣᱟ, ᱱᱩᱠᱩ ᱥᱮᱨᱢᱟ ᱯᱩᱨᱤ ᱨᱮ ᱴᱷᱟᱹᱠᱩᱨ ᱡᱤᱣᱤ ᱴᱷᱮᱱ ᱥᱮᱱ ᱠᱟᱛᱮ ᱠᱚ ᱨᱟᱜᱟ ᱠᱚ, "ᱮ ᱯᱨᱚᱵᱷᱩ, ᱦᱮ ᱜᱚᱸᱥᱟᱭ, ᱯᱮ ᱯᱩᱨᱤ ᱨᱮᱱ ᱜᱟᱹᱞᱤᱢ, ᱟᱢᱟᱜ ᱡᱤᱣᱤ ᱦᱟᱹᱴᱤᱧ ᱟᱞᱮ ᱴᱷᱮᱱᱮᱢ ᱠᱳᱞ ᱠᱮᱫᱟ, ᱟᱞᱮ ᱢᱟ ᱜᱤᱫᱟᱹᱨ ᱟᱱᱟᱞᱮ, ᱯᱤᱫᱟᱹᱨ ᱟᱱᱟᱞᱮ, ᱦᱚᱱ ᱟᱯᱟᱞᱮ, ᱦᱚᱯᱚᱱ ᱟᱞᱮ, ᱱᱟᱹᱛ ᱟᱞᱮ, ᱱᱟᱹᱛᱠᱟᱹᱨ ᱟᱱᱟᱞᱮ, ᱡᱟᱭ ᱡᱟᱭᱠᱚᱲᱟ ᱟᱱᱟᱞᱮ, ᱢᱮᱱᱠᱷᱟᱱ ᱟᱞᱮ ᱫᱚ ᱵᱷᱟᱸᱰᱟᱱ ᱠᱟᱛᱮ ᱵᱟᱠᱚ ᱵᱟᱭᱮᱫ ᱞᱮᱭᱟ᱾" ᱧᱮᱞᱟᱵᱚᱱ, ᱧᱤᱫᱟᱹ ᱠᱚ ᱵᱟᱦᱨᱮ ᱪᱩᱞᱦᱟᱹ ᱨᱮ ᱫᱟᱠᱟ ᱠᱚ ᱤᱥᱤᱱ ᱟᱠᱟᱫᱟ, ᱥᱮᱛᱟᱜ ᱵᱮᱲᱟ ᱛᱚᱨᱚᱡ ᱦᱟᱹᱨ ᱪᱟᱞᱟᱣ ᱠᱟᱛᱮ ᱠᱚ ᱧᱮᱞ ᱠᱚ ᱠᱟᱨᱟᱢ ᱫᱟᱨᱮ ᱦᱚᱨᱚᱭ ᱵᱩᱨᱩᱢ ᱟᱠᱟᱱᱟ᱾ ᱢᱟᱱᱟ ᱦᱚᱞᱟ ᱵᱚᱱ ᱫᱟᱠᱟ ᱵᱚᱱ ᱤᱥᱤᱱ ᱠᱮᱫ ᱫᱚ, ᱥᱮᱸᱜᱮᱞ ᱛᱟᱦᱮᱸ ᱠᱟᱱ ᱫᱚ, ᱪᱤᱠᱟᱹᱛᱮ ᱦᱚᱨᱚ ᱦᱮᱡ ᱮᱱᱟ? ᱞᱚᱞᱚ ᱫᱟᱠᱟ ᱠᱚ ᱤᱥᱤᱱ ᱟᱠᱟᱫᱟ, ᱫᱟᱠᱟ ᱠᱚ ᱞᱩᱭ ᱞᱟᱹᱜᱤᱫ ᱫᱚ ᱵᱮᱨᱮᱞ ᱢᱟᱭᱟᱢ ᱡᱮᱨᱮᱞ ᱡᱮᱨᱮᱞᱚᱜ ᱠᱟᱱᱟ᱾ ᱟᱵᱟᱨ ᱦᱚᱭᱛᱳ ᱧᱮᱞᱟ ᱠᱚ ᱟᱠᱚ ᱡᱟᱦᱟᱸ ᱨᱮ ᱫᱟᱜ ᱠᱚ ᱫᱩᱞᱟ ᱥᱟᱛᱮ ᱞᱟᱛᱟᱨ ᱨᱮ, ᱚᱲᱟᱜ ᱠᱷᱚᱱ ᱟᱵᱚ ᱫᱚ ᱩᱥᱩᱞ ᱯᱤᱸᱰᱟᱹ ᱛᱟᱵᱚᱱ ᱛᱚ, ᱚᱸᱰᱮ ᱧᱮᱞ ᱫᱟᱠᱚ ᱥᱮᱛᱟᱜ ᱨᱮ ᱠᱟᱨᱟᱢ ᱫᱟᱨᱮ ᱠᱟᱱᱟ᱾ ᱦᱳᱲᱳ ᱛᱤᱠᱤ ᱠᱟᱛᱮ ᱠᱚ ᱟᱠᱚ ᱜᱟᱯᱟ ᱥᱮᱛᱟᱜ ᱠᱚ ᱥᱮ ᱵᱷᱟᱵᱽ ᱠᱟᱫᱟ ᱠᱚ, ᱤᱭᱟᱹᱭᱟᱠᱚ, ᱦᱳᱲᱳ ᱯᱚᱴ ᱯᱚᱴ ᱠᱚ ᱡᱳᱨ ᱠᱟᱛᱮ ᱠᱚᱨᱟᱣ ᱞᱮᱠᱷᱟᱱ ᱫᱚ ᱚᱲᱟᱜ ᱨᱮ ᱮᱢᱚᱱ ᱱᱟᱲᱟ ᱯᱤᱲᱟᱹ ᱨᱳᱜᱽ ᱦᱤᱡᱩᱜᱼᱟ, ᱮᱠᱫᱚᱢ ᱜᱚᱡ ᱫᱩᱯᱟᱹᱴᱚᱜᱼᱟ ᱠᱚ᱾ ᱵᱟᱝ ᱵᱷᱟᱸᱰᱟᱱ ᱞᱮᱱᱠᱷᱟᱱ ᱚᱱᱟ ᱠᱟᱨᱟᱢ ᱨᱮᱱᱟᱜ ᱠᱳᱱᱳ ᱢᱟᱱᱮ ᱵᱟᱝ ᱦᱩᱭᱩᱜᱼᱟ᱾ ᱟᱵᱟᱨ ᱠᱟᱨᱟᱢ ᱫᱟᱨᱮ, ᱟᱵᱟᱨ ᱦᱳᱲᱳ ᱯᱚᱴ ᱠᱚ, ᱟᱵᱟᱨ ᱠᱚ ᱦᱚᱨᱚ ᱠᱚ ᱵᱚᱞᱚᱱᱟ, ᱟᱵᱟᱨ ᱫᱟᱨᱮᱜᱼᱟ᱾ ᱥᱚᱢᱚᱥᱥᱟ ᱥᱮᱥ ᱵᱟᱹᱱᱩᱜᱼᱟ᱾ ᱛᱟᱦᱞᱮ ᱚᱱᱟ ᱦᱩᱭ, ᱤᱱᱟᱹ ᱚᱱᱟ ᱡᱟᱦᱟᱸ ᱵᱟᱝᱟ, ᱚᱱᱟ ᱫᱚ ᱵᱚᱸᱜᱟ ᱠᱟᱨᱟᱢ ᱠᱚ ᱞᱟᱹᱭᱟ᱾ ᱱᱚᱣᱟ ᱵᱚᱸᱜᱟ ᱠᱟᱨᱟᱢ ᱨᱮ ᱚᱠᱚᱭ ᱠᱚ ᱞᱟᱹᱭᱟ ᱟᱞᱮ ᱵᱚᱝᱥᱚ ᱨᱮ ᱠᱟᱨᱟᱢ ᱵᱚᱸᱜᱟ ᱢᱮᱱᱟᱜ ᱠᱚᱣᱟ, ᱚᱱᱟ ᱠᱟᱛᱷᱟ ᱫᱚ ᱵᱟᱝ᱾ ᱡᱚᱛᱚ ᱦᱚᱲ ᱨᱮᱱ ᱠᱟᱨᱟᱢ ᱵᱚᱸᱜᱟ᱾ ᱡᱟᱦᱟᱸ ᱡᱟᱣᱟ ᱠᱟᱨᱟᱢ ᱨᱮ ᱥᱮ ᱰᱟᱺᱜᱩᱣᱟᱹ ᱠᱟᱨᱟᱢ ᱨᱮ, ᱢᱟᱹᱡᱷᱤ ᱪᱷᱟᱴᱠᱟ ᱨᱮ ᱡᱟᱦᱟᱸ ᱠᱟᱨᱟᱢ ᱦᱩᱭᱩᱜᱼᱟ, ᱚᱱᱟ ᱠᱟᱨᱟᱢ ᱨᱮᱫᱚ ᱫᱟᱲᱮ ᱵᱟᱠᱚ ᱞᱟᱜᱟᱜᱼᱟ᱾ ᱢᱮᱱᱠᱷᱟᱱ ᱡᱟᱦᱟᱸ ᱚᱱᱠᱟ ᱵᱚᱸᱜᱟ ᱠᱟᱨᱟᱢ ᱦᱩᱭᱮᱱ ᱫᱚ, ᱩᱱᱠᱩ ᱵᱷᱟᱸᱰᱟᱱ ᱠᱚ ᱛᱟᱞᱮ ᱫᱚ ᱵᱟᱭᱮᱱ ᱫᱚ, ᱚᱸᱰᱮ ᱫᱚ ᱯᱮ ᱥᱮᱨᱢᱟ ᱠᱟᱨᱟᱢᱚᱜ ᱦᱩᱭᱩᱜᱼᱟ ᱟᱨ ᱜᱚᱞᱟ ᱵᱚᱫᱟ ᱮᱢᱮᱜ ᱦᱩᱭᱩᱜᱼᱟ᱾ ᱡᱮ ᱡᱟᱣᱟ ᱠᱟᱨᱟᱢ ᱵᱚᱸᱜᱟ ᱚᱠᱛᱚ, ᱱᱚᱣᱟ ᱫᱚ ᱢᱤᱫ ᱫᱷᱟᱣ ᱟᱞᱮ ᱱᱟᱱᱟ ᱦᱩᱱᱟᱹᱨ ᱱᱟᱱᱟ ᱯᱤᱲᱦᱤ ᱞᱮ ᱧᱟᱢ ᱞᱮᱫ ᱛᱮ ᱢᱤᱫᱴᱟᱝ ᱚᱡᱷᱟ ᱞᱮᱠᱟ ᱢᱤᱫᱴᱟᱝ ᱵᱟᱵᱟ ᱦᱚᱲ ᱞᱮ ᱟᱹᱜᱩ ᱞᱮᱫᱮᱭᱟ᱾ ᱛᱚ ᱩᱱ ᱥᱚᱢᱚᱭ ᱠᱩᱞᱤ ᱦᱩᱭ ᱞᱮᱱᱟ ᱡᱮ, "ᱵᱟᱵᱫᱷᱚᱱ, ᱚᱠᱟ ᱠᱷᱚᱱᱟᱜ ᱵᱟᱹᱲᱤᱡ ᱠᱚ ᱟᱞᱮᱭᱟᱜ ᱦᱩᱭᱩᱜ ᱠᱟᱱᱟ?" ᱩᱱ ᱥᱚᱢᱚᱭ ᱩᱱᱤ ᱜᱚᱢᱠᱮ ᱞᱟᱹᱭ ᱞᱮᱫᱟ ᱡᱮ ᱟᱯᱮᱭᱟᱜ ᱠᱟᱨᱟᱢ ᱵᱚᱸᱜᱟ ᱨᱮ ᱮᱴᱠᱮᱴᱚᱬᱮ ᱠᱟᱹᱴᱤᱡ ᱦᱩᱭᱩᱜ ᱠᱟᱱᱟ᱾ ᱟᱫᱚ ᱱᱚᱜᱼᱚᱭ ᱡᱮ ᱡᱟᱣᱟ ᱠᱟᱨᱟᱢ ᱢᱮᱱᱟᱜ ᱛᱟᱞᱮᱭᱟ, ᱢᱟᱱᱮ ᱰᱟᱺᱜᱩᱣᱟᱹ ᱠᱩᱲᱤ ᱜᱤᱫᱽᱨᱟᱹ ᱡᱟᱦᱟᱸᱭ ᱠᱚᱠᱚ ᱦᱟᱹᱨᱟ, ᱡᱮ ᱡᱟᱣᱟ ᱠᱟᱨᱟᱢ ᱚᱠᱛᱚ ᱱᱟᱭᱠᱮ ᱵᱟᱵᱟ ᱚᱠᱚᱭ ᱵᱚᱸᱜᱟ ᱠᱚ ᱧᱩᱛᱩᱢ ᱛᱮ ᱟᱭᱱᱚᱢ, ᱠᱟᱡᱚᱞ, ᱦᱟᱹᱨᱭᱟᱹᱲ ᱫᱷᱩᱵᱤ ᱜᱷᱟᱥ, ᱟᱨᱣᱟ ᱪᱟᱣᱞᱮ, ᱜᱩᱲ ᱜᱚᱛᱚᱢ, ᱱᱚᱣᱟ ᱠᱚᱜᱮ ᱛᱚ ᱡᱟᱣᱟ ᱠᱟᱨᱟᱢ ᱨᱮᱱᱟᱜ ᱠᱚᱫᱚ᱾ ᱛᱚ ᱮᱢᱟᱱ ᱛᱮᱭᱟᱜ ᱫᱩᱞᱟᱭ ᱥᱮ ᱪᱩᱨᱩᱡᱟᱭ᱾ ᱡᱟᱣᱟ ᱠᱟᱨᱟᱢ ᱵᱚᱸᱜᱟ ᱚᱠᱛᱚ ᱱᱟᱭᱠᱮ ᱵᱟᱵᱟ ᱚᱱᱟ ᱡᱚᱠᱷᱚᱱ ᱩᱱᱤ ᱠᱟᱨᱟᱢ ᱜᱚᱸᱥᱟᱭ ᱟᱹᱜᱩᱭᱮ ᱦᱩᱭᱩᱜ ᱠᱟᱱᱟ ᱠᱩᱞᱦᱤ ᱢᱩᱪᱟᱹᱫ ᱠᱷᱚᱱ, ᱩᱱ ᱥᱚᱢᱚᱭ ᱮᱵᱚᱝ ᱡᱚᱠᱷᱚᱱ ᱢᱟᱹᱡᱷᱤᱭᱟᱜ ᱪᱷᱟᱴᱠᱟ ᱨᱮ ᱟᱵᱟᱨ ᱜᱚᱸᱥᱟᱭ ᱯᱩᱡᱟᱹ ᱯᱟᱥᱟ ᱠᱟᱛᱮ ᱵᱤᱱᱛᱤ ᱵᱟᱠᱷᱮᱬ ᱮᱦᱚᱵᱚᱜ ᱠᱟᱱᱟ, ᱠᱤᱱᱟᱹ ᱚᱠᱚᱭ ᱵᱚᱸᱜᱟ ᱠᱚ ᱧᱩᱛᱩᱢ ᱛᱮ ᱚᱱᱟᱭ ᱯᱩᱡᱟᱹ ᱯᱟᱥᱟᱭᱟ ᱥᱮ ᱫᱩᱞ ᱪᱩᱨᱩᱡᱟ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱟᱹᱰᱤ ᱡᱚᱛᱷᱟᱛ ᱠᱩᱠᱞᱤ ᱜᱮ᱾ ᱱᱚᱣᱟ ᱟᱱᱜᱩᱱᱟᱹ ᱢᱟᱹᱡᱷᱤ ᱵᱟᱵᱟ ᱛᱚᱨᱚᱯ ᱠᱷᱚᱱᱟᱜ, ᱟᱹᱛᱩ 16 ᱟᱱᱟ ᱠᱷᱚᱱᱟᱜ ᱢᱤᱫᱴᱟᱝ ᱠᱩᱠᱞᱤ ᱟᱨᱦᱚᱸ ᱦᱮᱡ ᱟᱠᱟᱱᱟ᱾ ᱱᱚᱣᱟ ᱫᱚ ᱱᱩᱠᱩ ᱠᱚ ᱡᱟᱣᱟ ᱠᱟᱨᱟᱢᱚᱜᱼᱟ᱾ ᱱᱚᱣᱟ ᱡᱟᱣᱟ ᱠᱟᱨᱟᱢ ᱨᱮ ᱡᱟᱦᱟᱸ ᱠᱚ ᱥᱤᱸᱫᱩᱨ ᱮᱢᱚᱜ ᱫᱚ, ᱟᱭᱱᱚᱢ ᱮᱢᱚᱜ ᱫᱚ, ᱥᱮ ᱜᱩᱲ ᱜᱚᱛᱚᱢ ᱪᱟᱞᱚᱜ ᱫᱚ, ᱥᱮ ᱛᱚᱣᱟ ᱫᱟᱦᱮ ᱪᱟᱞᱚᱜ ᱫᱚ, ᱱᱚᱣᱟ ᱚᱠᱚᱭ ᱚᱠᱚᱭ ᱵᱚᱸᱜᱟ ᱧᱩᱛᱩᱢ ᱛᱮ ᱪᱟᱞᱚᱜᱼᱟ? ᱱᱚᱣᱟ ᱡᱟᱣᱟ ᱠᱟᱨᱟᱢ ᱨᱮᱱᱟᱜ ᱠᱟᱛᱷᱟ, ᱱᱚᱣᱟ ᱨᱮᱱᱟᱜ ᱠᱟᱛᱷᱟ ᱛᱮᱞᱟ ᱮᱢᱚᱜ ᱞᱟᱦᱟᱨᱮ ᱠᱟᱨᱟᱢ ᱨᱮᱱᱟᱜ ᱠᱤᱪᱷᱩ ᱵᱷᱮᱫ ᱵᱚᱱ ᱞᱟᱹᱭ ᱛᱚᱨᱟᱣᱟᱜᱼᱟ᱾ ᱟᱵᱚ ᱠᱟᱨᱟᱢ ᱫᱚ ᱢᱤᱫᱴᱟᱝ ᱥᱟᱹᱨᱤ ᱫᱷᱚᱨᱚᱢ ᱨᱮᱱ ᱟᱹᱰᱤ ᱢᱟᱨᱟᱝ ᱢᱤᱫᱴᱟᱝ ᱱᱮᱢᱟᱪᱟᱨ ᱨᱮᱱ, ᱥᱳᱛ ᱥᱟᱦᱟᱨ ᱨᱮᱱ, ᱫᱷᱚᱱ ᱫᱷᱚᱨᱚᱢ ᱨᱮᱱ ᱵᱚᱸᱜᱟ ᱠᱟᱱᱟᱭ᱾ ᱱᱩᱭ ᱫᱚ ᱥᱮᱨᱢᱟᱯᱩᱨᱤ ᱨᱮ ᱴᱷᱟᱹᱠᱨᱟᱹᱱᱟᱜ ᱠᱟᱨᱟᱢ ᱫᱟᱨᱮ ᱨᱩᱯ ᱨᱮ ᱢᱚᱧᱪᱚᱯᱩᱨᱤ ᱨᱮ ᱱᱩᱭ ᱩᱯᱮᱞ ᱞᱮᱱᱟ᱾ ᱥᱮᱨᱢᱟᱯᱩᱨᱤ ᱨᱮ ᱱᱩᱭ ᱠᱟᱨᱟᱢᱮ ᱛᱟᱦᱮᱸ ᱠᱟᱱᱟ ᱚᱠᱟᱨᱮ? ᱥᱮᱨᱢᱟᱯᱩᱨᱤ ᱨᱮ ᱠᱟᱨᱟᱢ ᱟᱨ ᱥᱤᱨᱚᱢ ᱨᱩᱯ ᱨᱮ ᱴᱷᱟᱹᱠᱩᱨ ᱴᱷᱟᱹᱠᱨᱟᱹᱱ ᱠᱤᱱ ᱛᱟᱦᱮᱸ ᱠᱟᱱᱟ᱾ ᱱᱚᱣᱟ ᱠᱟᱨᱟᱢ ᱫᱟᱨᱮ ᱨᱮᱜᱮ ᱫᱮᱵᱟᱞᱳᱠ ᱨᱮᱱ ᱯᱚᱛᱟᱢ ᱠᱤᱱ ᱛᱩᱠᱟᱹ ᱞᱮᱫᱟ᱾ ᱫᱷᱩᱵᱤ ᱜᱷᱟᱥ ᱨᱮᱱᱟᱜ ᱤᱛᱟᱹ ᱫᱚ ᱚᱸᱰᱮ ᱜᱮ ᱛᱟᱦᱮᱸ ᱠᱟᱱᱟ᱾ ᱱᱩᱭ ᱫᱚ ᱯᱚᱛᱟᱢ ᱩᱱᱠᱤᱱ ᱞᱟᱜᱟ ᱠᱟᱛᱮ ᱫᱷᱩᱵᱤ ᱛᱩᱠᱟᱹ ᱠᱷᱚᱱᱟᱜ ᱫᱷᱩᱵᱤ ᱜᱷᱟᱥ ᱢᱚᱧᱪᱚᱯᱩᱨᱤ ᱨᱮ ᱞᱤᱴᱟᱹ ᱟᱹᱜᱩ ᱞᱮᱫ ᱛᱮ ᱢᱚᱧᱪᱚᱯᱩᱨᱤ ᱠᱮᱴᱮᱡ ᱛᱚᱞ ᱮᱫᱟ, ᱚᱛ ᱡᱟᱱᱟᱢ ᱵᱷᱟᱭ ᱫᱷᱩᱵᱤ ᱨᱮ ᱡᱟᱱᱟᱢ᱾ ᱛᱟᱦᱞᱮ ᱩᱱᱤ ᱠᱟᱨᱟᱢ ᱥᱮᱨᱢᱟᱯᱩᱨᱤ ᱨᱮ ᱢᱮᱱ ᱠᱮᱫᱟᱭ, ᱢᱚᱧᱪᱚᱯᱩᱨᱤ ᱨᱮ ᱥᱟᱱᱟᱢ ᱫᱟᱨᱮ ᱠᱚᱜᱮ ᱵᱚᱸᱜᱟ ᱨᱩᱯ ᱨᱮ ᱢᱮᱱᱟᱜ ᱠᱚᱣᱟ, ᱥᱮ ᱵᱚᱸᱜᱟ ᱠᱚᱜᱮ ᱫᱟᱨᱮ ᱨᱩᱯ ᱨᱮ ᱢᱮᱱᱟᱜ ᱠᱚᱣᱟ᱾ ᱥᱟᱨᱡᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ, ᱢᱟᱛᱠᱚᱢ ᱫᱟᱨᱮ ᱨᱩᱯ ᱨᱮ ᱴᱷᱟᱹᱠᱨᱟᱹᱱ ᱢᱮᱱᱟᱭᱟ, ᱟᱵᱟᱨ ᱥᱤᱨᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ, ᱠᱟᱨᱟᱢ ᱫᱟᱨᱮ ᱨᱩᱯ ᱨᱮ ᱴᱷᱟᱹᱠᱨᱟᱹᱱ ᱢᱮᱱᱟᱭᱟ᱾ ᱡᱟᱦᱟᱸ ᱱᱚᱜᱼᱚᱭ ᱱᱚᱣᱟ ᱠᱟᱨᱟᱢ ᱨᱮᱱᱟᱜ ᱵᱤᱫᱷᱟᱱ ᱠᱟᱱᱟ᱾ ᱱᱩᱭ ᱠᱟᱨᱟᱢ ᱢᱚᱧᱪᱚᱯᱩᱨᱤ ᱨᱮ ᱩᱯᱮᱞᱚᱜ ᱫᱚᱭ ᱱᱩᱭ ᱨᱚᱠᱚᱢᱟᱜ ᱯᱮ ᱯᱩᱱ ᱨᱚᱠᱚᱢᱟᱜ ᱦᱤᱸᱥ ᱨᱮ ᱱᱩᱭᱟᱜ ᱵᱚᱸᱜᱟ ᱵᱩᱨᱩ ᱦᱩᱭᱩᱜᱼᱟ᱾ ᱢᱤᱫᱴᱟᱝ ᱦᱩᱭᱩᱜ ᱠᱟᱱᱟ ᱰᱟᱺᱜᱩᱣᱟᱹ ᱠᱟᱨᱟᱢ᱾ ᱰᱟᱺᱜᱩᱣᱟᱹ ᱠᱟᱨᱟᱢ ᱫᱚ ᱟᱹᱛᱩ ᱨᱮᱱᱟᱜ ᱥᱚᱝᱥᱟᱨ ᱞᱟᱹᱜᱤᱫ ᱟᱹᱛᱩ ᱨᱮᱱ ᱢᱟᱹᱡᱷᱤᱭᱟᱜ ᱪᱷᱟᱴᱠᱟ ᱨᱮ ᱠᱟᱹᱨᱢᱩ ᱫᱷᱟᱹᱨᱢᱩ ᱛᱮ, ᱠᱟᱹᱨᱢᱩ ᱫᱷᱟᱹᱨᱢᱩ ᱡᱟᱦᱟᱸ ᱦᱟᱸᱥᱫᱟ ᱯᱟᱹᱨᱤᱥ ᱨᱮᱱ ᱠᱤᱱ ᱠᱩᱴᱟᱹᱢᱯᱩᱨᱤ ᱜᱟᱲ ᱨᱮᱱ ᱴᱷᱟᱹᱠᱩᱨᱮ ᱥᱤᱨᱡᱟᱹᱣ ᱞᱮᱫ ᱠᱤᱱ ᱫᱚ, ᱱᱚᱰᱮ ᱦᱟᱞᱟᱠ ᱥᱤᱨᱡᱚᱱ ᱞᱮᱱ ᱡᱟᱦᱟᱸᱛᱮ ᱠᱟᱨᱟᱢ ᱜᱚᱸᱥᱟᱭ ᱠᱤᱱ ᱪᱤᱭᱟᱹ ᱧᱟᱢ ᱞᱮᱫᱮᱭᱟ, ᱠᱩᱠᱢᱩ ᱟᱫ ᱠᱤᱱ ᱛᱟᱦᱮᱱᱮ᱾ ᱥᱮᱨᱢᱟᱯᱩᱨ ᱨᱮ ᱫᱮᱵᱟᱞᱳᱠ ᱩᱱᱠᱤᱱ ᱟᱠᱚᱣᱟᱜ ᱵᱟᱸᱥ ᱜᱟᱹᱰᱤ ᱛᱮ ᱤᱫᱤ ᱠᱟᱛᱮ ᱠᱟᱹᱨᱢᱩ ᱱᱚᱣᱟ ᱤᱭᱟᱹᱭ ᱩᱫᱩᱜ ᱟᱫᱮ ᱛᱟᱦᱮᱱ ᱫᱚ, ᱫᱷᱟᱹᱨᱢᱩ ᱱᱚᱣᱟ ᱨᱮᱱᱟᱜ ᱠᱟᱹᱢᱤ ᱦᱚᱨᱟᱭ ᱩᱫᱩᱜ ᱟᱫᱮ ᱛᱟᱦᱮᱱ ᱫᱚ, ᱚᱱᱟ ᱩᱲᱤ ᱛᱟᱞᱟᱛᱮ ᱢᱚᱧᱪᱚᱯᱩᱨᱤ ᱪᱚᱞ ᱟᱠᱟᱱ ᱫᱚ ᱩᱱᱠᱤᱱ ᱠᱟᱹᱨᱢᱩ ᱫᱷᱟᱹᱨᱢᱩ ᱢᱟᱹᱱᱢᱤ ᱠᱚ ᱵᱮᱱᱟᱣ ᱠᱤᱱᱟᱹ, ᱩᱱᱠᱤᱱ ᱛᱮ ᱠᱟᱨᱟᱢ ᱟᱹᱜᱩ ᱠᱟᱛᱮ ᱠᱚ ᱵᱚᱸᱜᱟᱭᱟ᱾ ᱱᱚᱣᱟ ᱫᱚ ᱜᱩᱲ ᱜᱚᱛᱚᱢ ᱛᱮᱠᱚ ᱵᱚᱸᱜᱟᱭᱟ᱾ ᱟᱨ ᱡᱟᱦᱟᱸ ᱠᱚ ᱥᱟᱯᱟᱵ ᱠᱚ ᱮᱢ ᱫᱚ ᱡᱚᱛᱚ ᱩᱱᱤ ᱠᱟᱨᱟᱢ ᱜᱚᱸᱥᱟᱭᱟᱜ ᱧᱩᱛᱩᱢ ᱛᱮᱜᱮ ᱠᱚ ᱮᱢᱟ᱾ ᱟᱨ ᱢᱤᱫᱴᱟᱝ ᱪᱮᱫ ᱢᱮᱱᱟᱜᱼᱟ, ᱡᱮ ᱟᱹᱛᱩ ᱨᱮᱱ ᱠᱩᱲᱤ ᱜᱤᱫᱽᱨᱟᱹ ᱠᱚ ᱡᱟᱣᱟ ᱠᱟᱨᱟᱢ ᱠᱚ ᱦᱩᱭᱩᱜᱼᱟ᱾ ᱡᱟᱣᱟ ᱠᱟᱨᱟᱢ ᱢᱚᱛᱞᱚᱵ ᱪᱮᱫ ᱠᱟᱱᱟ? ᱟᱵᱚ ᱨᱟᱢᱲᱟ, ᱛᱩᱲᱤ, ᱛᱤᱞᱢᱤᱧ, ᱦᱳᱲᱳ, ᱱᱩᱠᱩ ᱠᱚ ᱦᱟᱹᱨᱟ᱾ ᱚᱱᱟ ᱠᱚ ᱡᱟᱜᱟᱣᱟ᱾ ᱢᱤᱫ ᱥᱚᱯᱛᱟᱦᱚ ᱫᱷᱩᱨᱤᱭᱟᱹ ᱱᱩᱠᱩ ᱠᱚ ᱠᱩᱲᱤ ᱜᱤᱫᱽᱨᱟᱹ, ᱡᱚᱛᱚ ᱰᱟᱺᱜᱩᱣᱟᱹ ᱠᱩᱲᱤ ᱢᱟᱹᱡᱷᱤ ᱪᱷᱟᱴᱠᱟ ᱨᱮ ᱱᱚᱣᱟ ᱠᱚ ᱫᱚᱦᱚᱭᱟ, ᱜᱮᱡ ᱜᱩᱨᱤᱡᱟᱠᱚ, ᱱᱟᱹᱭ ᱠᱷᱚᱱᱟᱜ ᱜᱤᱛᱤᱞ ᱠᱚ ᱟᱹᱜᱩᱭᱟ, ᱢᱟᱱᱮ ᱵᱟᱹᱞᱤ ᱠᱚ ᱟᱹᱜᱩᱭᱟ, ᱟᱨ ᱚᱱᱟᱨᱮ ᱱᱚᱣᱟ ᱠᱚᱠᱚ ᱦᱟᱹᱨ ᱠᱟᱜᱼᱟ, ᱢᱤᱫᱴᱟᱝ ᱱᱟᱣᱟ ᱥᱚᱨᱟ ᱨᱮᱠᱚ ᱫᱚᱦᱚᱭᱟ᱾ ᱱᱚᱣᱟ ᱡᱚᱠᱷᱚᱱ ᱫᱤᱱ ᱛᱮᱵᱚᱱ ᱥᱮᱴᱮᱨ ᱮᱱ ᱠᱷᱟᱱ, ᱠᱩᱱᱟᱹᱢᱤ ᱥᱮᱴᱮᱨ ᱮᱱᱟ, ᱚᱱᱠᱟᱱ ᱥᱮᱴᱮᱨ ᱨᱮ ᱱᱚᱣᱟ ᱠᱚ ᱡᱟᱣᱟ ᱠᱟᱨᱟᱢᱚᱜᱼᱟ᱾ ᱱᱚᱣᱟ ᱟᱹᱛᱩ ᱨᱮᱱᱟᱜ ᱠᱩᱲᱤ ᱜᱤᱫᱽᱨᱟᱹ ᱠᱚᱣᱟᱜ ᱥᱟᱱᱟᱢ ᱦᱚᱲᱟᱜ ᱢᱤᱫᱴᱟᱝ ᱥᱳᱥ ᱥᱟᱦᱟᱨ ᱫᱷᱚᱱ ᱫᱩᱨᱤᱵᱽ ᱨᱮᱱᱟᱜ ᱱᱮᱢᱟᱪᱟᱨ ᱨᱮᱱᱟᱜ ᱵᱚᱸᱜᱟ ᱵᱩᱨᱩ ᱠᱟᱱᱟ᱾ ᱚᱱᱟ ᱡᱚᱠᱷᱚᱱ ᱠᱚ ᱟᱹᱜᱩᱭᱟ, ᱚᱱᱟᱨᱮ ᱟᱵᱚ ᱠᱟᱨᱟᱢ ᱜᱚᱸᱥᱟᱭ ᱟᱨᱚ ᱮᱱᱦᱚᱸ ᱠᱩᱲᱤ ᱜᱤᱫᱽᱨᱟᱹ ᱠᱚ ᱦᱟᱹᱨ ᱨᱮᱦᱚᱸ ᱠᱩᱲᱤ ᱜᱤᱫᱽᱨᱟᱹ ᱠᱚ ᱫᱟᱜ ᱠᱚ ᱟᱹᱜᱩᱭᱟ, ᱫᱟᱜ ᱠᱚ ᱵᱟᱯᱞᱟ ᱟᱹᱜᱩᱭᱟ, ᱥᱟᱹᱜᱩᱱ ᱴᱷᱤᱞᱤ ᱠᱚ ᱟᱹᱜᱩᱭᱟ, ᱠᱩᱲᱤ ᱜᱤᱫᱽᱨᱟᱹ ᱠᱚ ᱫᱚᱲᱚᱢ ᱟᱠᱚ, ᱡᱚᱲ ᱥᱟᱹᱜᱩᱱ ᱴᱷᱤᱞᱤ᱾ ᱠᱟᱹᱨᱢᱩ ᱫᱷᱟᱹᱨᱢᱩ ᱜᱮ ᱚᱱᱟ ᱠᱟᱨᱟᱢ ᱫᱟᱨᱮ ᱫᱚᱠᱤᱱ ᱟᱹᱜᱩᱭᱟ᱾ ᱚᱱᱟ ᱨᱮᱠᱚ ᱪᱤᱭᱟᱹ ᱦᱚᱴᱚ ᱠᱟᱜᱼᱟ, ᱡᱟᱦᱟᱸ ᱨᱮ ᱢᱮᱱᱟᱜᱼᱟ, ᱵᱤᱨ ᱨᱮ ᱢᱮᱱᱟᱜᱼᱟ, ᱟᱹᱛᱩ ᱢᱩᱪᱟᱹᱫ ᱨᱮ ᱢᱮᱱᱟᱜᱼᱟ, ᱡᱟᱦᱟᱸ ᱨᱮ ᱠᱟᱨᱟᱢ ᱜᱚᱸᱥᱟᱭ ᱢᱮᱱᱟᱭ ᱫᱚ, ᱚᱸᱰᱮ ᱠᱷᱚᱱ ᱠᱚ ᱡᱚᱲ ᱰᱟᱹᱨ ᱠᱚ ᱢᱟᱜ ᱟᱹᱜᱩᱭᱟ, ᱚᱱᱟ ᱠᱚ ᱵᱤᱫ ᱠᱟᱛᱮ ᱠᱚ ᱠᱟᱨᱟᱢᱚᱜᱼᱟ ᱠᱚ᱾ ᱱᱚᱰᱮ ᱡᱚᱠᱷᱚᱱ ᱡᱚᱲ ᱵᱤᱫ ᱠᱚ ᱟᱹᱜᱩᱭᱟᱠᱚ, ᱚᱸᱰᱮ ᱚᱱᱟ ᱫᱟᱨᱮ ᱵᱩᱴᱟᱹ ᱨᱮᱠᱚ ᱠᱟᱨᱟᱢ ᱠᱚ ᱵᱚᱸᱜᱟᱣᱟᱜᱼᱟ ᱠᱚ᱾ ᱩᱱᱤ ᱛᱚᱣᱟ ᱛᱮᱠᱚ ᱫᱩᱞᱟᱭᱟ, ᱛᱩᱯᱩᱭᱮᱭᱟ ᱠᱚ, ᱱᱩᱭ ᱥᱤᱸᱫᱩᱨ ᱠᱚ ᱮᱢᱟᱭᱟ, ᱱᱩᱭ ᱟᱭᱱᱚᱢ ᱠᱚ ᱮᱢᱟᱭᱟ, ᱡᱚᱛᱚ ᱩᱱᱤ ᱠᱟᱨᱟᱢ ᱧᱩᱛᱩᱢ ᱛᱮᱜᱮ ᱠᱚ ᱵᱚᱸᱜᱟᱭᱟ, ᱠᱟᱨᱟᱢ ᱜᱮᱠᱚ ᱮᱢᱟᱭᱟ ᱚᱱᱟ ᱫᱚ᱾ ᱟᱨ ᱟᱹᱜᱩ ᱠᱟᱛᱮ ᱱᱚᱰᱮ ᱠᱟᱨᱟᱢ ᱡᱟᱦᱟᱸ ᱨᱮ ᱛᱷᱟᱱ ᱠᱚ ᱵᱮᱱᱟᱣ ᱠᱟᱫᱟ, ᱢᱤᱫᱴᱟᱝ ᱪᱟᱞᱟ ᱠᱚ ᱵᱮᱱᱟᱣᱟ, ᱪᱟᱞᱟ ᱢᱟᱱᱮ ᱢᱤᱫ ᱪᱟᱞᱟ ᱨᱮᱱᱟᱜ ᱤᱭᱟᱹ, ᱱᱚᱣᱟ ᱪᱮᱫ ᱠᱚ ᱞᱟᱹᱭᱟ, ᱪᱷᱟᱛᱟ ᱨᱮᱱᱟᱜ ᱤᱭᱟᱹ ᱠᱚ ᱵᱮᱱᱟᱣᱟ᱾ ᱚᱱᱟᱨᱮ ᱟᱵᱚ ᱩᱯᱟᱹᱞ ᱵᱟᱦᱟ, ᱯᱚᱨᱟᱭᱱᱤ ᱵᱟᱦᱟ, ᱚᱱᱟ ᱛᱮᱠᱚ ᱥᱟᱡᱟᱣᱟ᱾ ᱵᱷᱮᱞᱟᱝ ᱡᱟᱝ ᱞᱟᱜᱟᱜᱼᱟ, ᱟᱵᱚ ᱩᱱᱟᱹᱜ ᱨᱚᱠᱚᱢᱟᱜ ᱵᱟᱦᱟ ᱞᱟᱜᱟᱜᱼᱟ, ᱛᱚᱣᱟ ᱵᱟᱦᱟ, ᱟᱴᱟᱞ ᱵᱟᱦᱟ ᱞᱟᱜᱟᱜᱼᱟ, ᱯᱚᱭᱨᱟᱱᱤ ᱵᱟᱦᱟ ᱞᱟᱜᱟᱜᱼᱟ, ᱩᱯᱟᱹᱞ ᱵᱟᱦᱟ ᱞᱟᱜᱟᱜᱼᱟ᱾ ᱱᱚᱣᱟ ᱠᱚ ᱵᱚᱸᱜᱟ, ᱚᱱᱟᱛᱮ ᱵᱚᱸᱜᱟ ᱵᱩᱨᱩ ᱦᱩᱭᱩᱜᱼᱟ᱾ ᱟᱨ ᱱᱚᱰᱮ ᱢᱤᱫᱴᱟᱝ ᱜᱩᱨᱩᱭ ᱛᱟᱦᱮᱱᱟ, ᱡᱟᱦᱟᱸᱭ ᱠᱟᱨᱟᱢᱮ ᱵᱤᱱᱛᱤᱭᱟ᱾ ᱟᱭᱳ ᱦᱚᱲ ᱠᱚᱫᱚ ᱠᱚ ᱮᱱᱮᱡᱼᱟ᱾ ᱵᱟᱵᱟ ᱦᱚᱲ ᱠᱚᱫᱚ ᱢᱟᱨᱟᱜ ᱯᱤᱧᱪᱟᱹᱨ ᱠᱚ ᱛᱚᱞ ᱡᱚᱝᱟ, ᱜᱚᱜᱚ ᱦᱚᱲ ᱠᱚᱫᱚ ᱵᱟᱠᱚ ᱫᱚᱱᱟ, ᱡᱩᱛᱟᱹ ᱵᱟᱠᱚ ᱦᱚᱨᱚᱜᱟ᱾ ᱵᱚᱸᱜᱟ, ᱟᱵᱚ ᱠᱟᱨᱟᱢ ᱵᱚᱸᱜᱟ ᱨᱮ ᱡᱮ ᱠᱩᱲᱤ ᱜᱤᱫᱽᱨᱟᱹ ᱠᱚ ᱦᱟᱱᱟ ᱱᱚᱝᱠᱟ ᱠᱮᱥ ᱠᱚ ᱦᱚᱨᱚᱜ ᱠᱮᱫᱟ ᱟᱨ ᱠᱚ ᱱᱚᱝᱠᱟ ᱠᱚ ᱩᱫᱩᱜ ᱮᱫᱟ, ᱚᱱᱟ ᱫᱚ ᱚᱱᱟ ᱵᱟᱭ ᱜᱟᱱᱚᱜᱼᱟ᱾ ᱱᱮᱢᱟᱪᱟᱨ ᱠᱚ ᱛᱟᱦᱮᱱᱟ, ᱱᱩᱠᱩ ᱛᱷᱟᱹᱨᱤ ᱨᱮ ᱞᱚᱴᱟ ᱫᱟᱜ ᱟᱛᱮ ᱛᱟᱵᱮᱱ, ᱜᱩᱲ ᱛᱟᱵᱮᱱ ᱠᱚ ᱤᱫᱤᱭᱟ, ᱫᱟᱨᱟᱢ ᱟᱹᱜᱩᱭᱟ ᱠᱚ᱾ ᱦᱟᱱᱠᱩ ᱡᱟᱦᱟᱸᱭ ᱠᱚ ᱩᱱᱠᱩ ᱨᱩ ᱛᱮ ᱠᱚᱲᱟ ᱠᱚᱠᱚ ᱫᱚᱱ ᱟᱹᱜᱩᱭᱟ᱾ ᱱᱚᱰᱮ ᱫᱚ ᱴᱷᱟᱹᱠᱩᱨ ᱟᱨ ᱴᱷᱟᱹᱠᱨᱟᱹᱱ ᱨᱮᱱᱟᱜ ᱞᱤᱞᱟᱹ ᱦᱩᱭᱩᱜᱼᱟ᱾ ᱴᱷᱟᱹᱠᱩᱨ ᱫᱚ ᱠᱚᱲᱟ ᱠᱟᱱᱟ ᱠᱚ, ᱴᱷᱟᱹᱠᱨᱟᱹᱱ ᱫᱚ ᱜᱚᱜᱚ ᱠᱟᱱᱟ ᱠᱚ, ᱠᱩᱲᱤ ᱠᱟᱱᱟ ᱠᱚ᱾ ᱛᱟᱦᱞᱮ ᱠᱚᱲᱟ ᱦᱚᱯᱚᱱ ᱠᱚ ᱫᱚᱱᱟ, ᱩᱱᱠᱩ ᱪᱮᱫ ᱛᱟᱦᱮᱱᱟ? ᱢᱟᱨᱟᱜ ᱯᱤᱧᱪᱟᱹᱨ ᱛᱟᱦᱮᱱᱟ᱾ ᱢᱟᱨᱟᱜ ᱯᱤᱧᱪᱟᱹᱨ ᱚᱠᱚᱭᱟᱜ ᱛᱟᱦᱮᱱᱟ? ᱟᱹᱰᱤᱭᱟᱹ ᱢᱟᱨᱟᱜ ᱟᱜ ᱛᱟᱦᱮᱱᱟ, ᱮᱸᱜᱟ ᱢᱟᱨᱟᱜ ᱟᱜ ᱢᱟᱨᱟᱜ ᱯᱤᱧᱪᱟᱹᱨ ᱵᱟᱝ ᱛᱟᱦᱮᱱᱟ᱾ ᱛᱟᱦᱞᱮ ᱟᱹᱰᱤᱭᱟᱹ ᱢᱟᱨᱟᱜ ᱫᱚ ᱧᱮᱞᱮᱭᱟᱵᱚᱱ, ᱮᱸᱜᱟ ᱢᱟᱨᱟᱜ ᱢᱤᱫ ᱴᱷᱮᱱ ᱢᱮᱱᱟᱜ, ᱟᱹᱪᱩᱨᱚᱜ ᱠᱟᱱᱟ, ᱟᱹᱛᱤᱧ ᱠᱟᱱᱟᱭ, ᱟᱹᱰᱤᱭᱟᱹ ᱢᱟᱨᱟᱜ ᱟᱹᱪᱩᱨᱚᱜ ᱠᱟᱱᱟᱭ ᱩᱱᱤ ᱵᱮᱲᱦᱟᱭ ᱛᱮ᱾ ᱚᱱᱟ ᱤᱭᱟᱹ, ᱩᱵ ᱮ, ᱪᱮᱫ ᱤᱞ ᱮ ᱱᱚᱝᱠᱟᱭ ᱟᱹᱪᱩᱨ ᱛᱟᱭᱟ, ᱤᱨ ᱪᱟᱨᱦᱟᱣ ᱠᱟᱛᱮ, ᱥᱟᱨ ᱠᱟᱛᱮ ᱠᱷᱮᱛ ᱥᱮᱫ ᱮ ᱟᱹᱪᱩᱨᱚᱜᱼᱟ᱾ ᱟᱹᱪᱩᱨᱮ, ᱵᱤᱦᱩᱨᱮ, ᱥᱮᱸᱜᱮᱞᱮ, ᱛᱤᱛᱤ ᱫᱚ ᱵᱮᱲᱟᱭᱞᱮ ᱧᱟᱢᱮᱱᱮ ᱠᱩᱸᱰᱤ ᱜᱚᱫ ᱚᱲᱟᱜ᱾ ᱠᱩᱸᱭ ᱫᱟᱜ ᱨᱮ ᱧᱩᱨ ᱮᱱ ᱥᱚᱱᱮᱜᱚᱲ ᱥᱤᱠᱲᱤ ᱫᱚ, ᱰᱟᱹᱰᱤ ᱫᱟᱜ ᱨᱮ ᱧᱩᱨ ᱮᱱ ᱵᱚᱦᱮᱞ ᱮᱱ ᱨᱩᱯᱮᱜᱚᱲ ᱯᱟᱹᱭᱲᱤ ᱫᱚ, ᱥᱮᱨᱮᱧ ᱢᱮᱱᱟᱜ ᱛᱟᱵᱚᱱᱟ᱾ ᱥᱮᱸᱜᱮᱞ ᱛᱤᱛᱤ ᱚᱠᱚᱭ ᱠᱟᱱᱟ? ᱩᱱᱤ ᱴᱷᱟᱹᱠᱩᱨ ᱠᱟᱱᱟ᱾ ᱛᱟᱦᱞᱮ ᱠᱟᱨᱟᱢᱟᱜ ᱱᱚᱣᱟ ᱠᱟᱹᱢᱤ ᱨᱮ ᱴᱷᱟᱹᱠᱩᱨ ᱴᱷᱟᱹᱠᱨᱟᱹᱱ ᱞᱤᱞᱟ ᱦᱩᱭᱩᱜ ᱠᱟᱱᱟ᱾ ᱩᱱᱤ ᱫᱚ ᱴᱷᱟᱹᱠᱨᱟᱹᱱ ᱴᱷᱟᱹᱠᱨᱟᱹᱱᱟᱜ ᱢᱤᱫᱴᱟᱝ ᱨᱩᱯ ᱜᱮ ᱠᱟᱨᱟᱢ ᱠᱟᱱᱟᱭ, ᱢᱤᱫᱴᱟᱝ ᱵᱚᱸᱜᱟ ᱠᱟᱱᱟᱭ᱾ ᱠᱟᱨᱟᱢ ᱵᱚᱸᱜᱟ ᱨᱩᱯ ᱨᱮ ᱨᱚᱦᱚᱭ ᱢᱮᱱᱟᱭᱟ᱾ ᱛᱟᱦᱞᱮ ᱚᱱᱟ ᱞᱟᱹᱭ ᱠᱟᱛᱮ ᱱᱚᱰᱮ ᱠᱚ ᱵᱚᱸᱜᱟᱭᱟᱠᱚ᱾ ᱱᱚᱜᱼᱚᱭ ᱡᱟᱦᱟᱸ ᱵᱟᱦᱟ ᱠᱚ ᱮᱢ, ᱥᱮ ᱜᱩᱲ ᱜᱚᱛᱚᱢ ᱠᱚ ᱮᱢ, ᱥᱮ ᱛᱚᱣᱟ ᱠᱚ ᱮᱢ, ᱥᱮ ᱟᱭᱱᱚᱢ ᱠᱚ ᱴᱤᱰᱟᱹᱜ, ᱥᱮ ᱥᱤᱸᱫᱩᱨ ᱠᱚ ᱴᱤᱰᱟᱹᱜ, ᱥᱟᱱᱟᱢ ᱜᱮ ᱩᱱᱤ ᱜᱚᱸᱥᱟᱭ ᱧᱩᱛᱩᱢ ᱛᱮ, ᱠᱟᱨᱟᱢ ᱜᱚᱸᱥᱟᱭ ᱧᱩᱛᱩᱢ ᱛᱮ᱾ ᱠᱟᱨᱟᱢ ᱨᱮᱱᱟᱜ ᱠᱟᱛᱷᱟ ᱥᱚᱸᱜᱮ ᱜᱚᱸᱥᱟᱭ ᱢᱮᱥᱟ ᱦᱩᱭᱩᱜᱼᱟ᱾ ᱪᱮᱫᱟᱜ ᱜᱚᱸᱥᱟᱭ? ᱱᱚᱣᱟ ᱫᱤᱠᱩ ᱠᱟᱛᱷᱟ ᱫᱚ ᱵᱟᱝ ᱠᱟᱱᱟ, ᱦᱚᱲ ᱠᱟᱛᱷᱟ ᱠᱟᱱᱟ᱾ ᱜᱚᱸᱥᱟᱭ ᱢᱟ ᱚᱠᱚᱭ ᱠᱟᱱᱟᱭ? ᱜᱚᱸᱥᱟᱭ ᱫᱚ ᱥᱚᱭᱚᱝ ᱴᱷᱟᱹᱠᱩᱨ ᱠᱟᱱᱟᱭ᱾ ᱴᱷᱟᱹᱠᱩᱨ ᱥᱤᱥᱤᱨᱡᱟᱹᱣᱤᱡ ᱫᱚ ᱥᱚᱡᱷᱮ ᱛᱮ ᱦᱚᱲ ᱵᱟᱵᱚᱱ ᱵᱚᱸᱜᱟ ᱫᱟᱲᱮᱭᱟᱭᱟ᱾ ᱢᱮᱱᱠᱷᱟᱱ ᱩᱱᱤᱭᱟᱜ ᱦᱩᱭᱮ ᱢᱤᱫ ᱫᱷᱟᱣ ᱵᱟᱦᱟᱨᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱱᱩᱠᱩ ᱠᱚ ᱦᱟᱛᱟᱣ ᱮᱫᱟ᱾ ᱟᱵᱟᱨ ᱠᱟᱨᱟᱢ ᱜᱚᱸᱥᱟᱭ ᱵᱚᱱ ᱵᱚᱸᱜᱟᱭ ᱠᱟᱱᱟ, ᱠᱟᱨᱟᱢ ᱵᱚᱱ ᱮᱢᱟᱭ ᱠᱟᱱᱟ, ᱩᱱᱟᱹᱜ ᱜᱚᱸᱥᱟᱭ ᱵᱚᱱ ᱞᱟᱹᱭᱮᱫ ᱠᱟᱱᱟ᱾ ᱪᱮᱫᱟᱜ ᱵᱚᱱ ᱞᱟᱹᱭᱫᱟ? ᱟᱵᱚ ᱴᱷᱟᱹᱠᱩᱨ ᱟᱨ ᱴᱷᱟᱹᱠᱨᱟᱹᱱ ᱥᱮᱵᱟ ᱫᱮᱵᱟ ᱨᱮᱱᱟᱜ ᱫᱟᱲᱮ ᱟᱵᱚ ᱴᱷᱮᱱ ᱵᱟᱹᱱᱩᱜᱼᱟ᱾ ᱩᱱᱠᱤᱱ ᱫᱚ ᱟᱵᱚᱨᱮᱱ ᱵᱚᱸᱜᱟ, ᱢᱟᱨᱟᱝ ᱵᱩᱨᱩ, ᱡᱟᱦᱮᱨ ᱮᱨᱟ ᱨᱮᱱ ᱵᱚᱸᱜᱟ ᱨᱮᱱ ᱦᱚᱸ ᱵᱚᱸᱜᱟ ᱠᱟᱱᱟ᱾ ᱚᱱᱟᱛᱮ ᱞᱤᱴᱟᱹᱭ ᱢᱮᱱ ᱠᱮᱫᱟ, ᱟᱯᱮ ᱫᱚ ᱩᱱᱠᱩ ᱛᱟᱞᱟᱛᱮ ᱫᱮᱵᱟ ᱥᱮᱵᱟ ᱠᱩᱞ ᱦᱚᱪᱚ ᱠᱚᱢ, ᱞᱤᱴᱟᱹᱭ ᱢᱮᱛᱟ ᱫᱮᱭᱟ᱾ ᱚᱱᱟᱛᱮ ᱟᱵᱚ ᱡᱚᱠᱷᱚᱱ ᱵᱚᱱ ᱵᱤᱱᱛᱤᱭᱟ, ᱡᱚᱠᱷᱚᱱ ᱵᱚᱱ ᱵᱟᱸᱠᱷᱮᱲᱟ, ᱜᱚᱸᱥᱟᱭ ᱪᱷᱟᱲᱟ ᱟᱵᱚᱣᱟᱜ ᱵᱟᱸᱠᱷᱮᱲ ᱵᱟᱹᱱᱩᱜᱼᱟ᱾ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱵᱟᱦᱟ ᱧᱩᱛᱩᱢ ᱛᱮᱞᱮ ᱮᱢᱟᱢ ᱠᱟᱱ, ᱠᱩᱥᱤᱛᱮ ᱠᱩᱥᱤ ᱞᱮ ᱟᱛᱟᱝ ᱠᱟᱛᱮ ᱞᱟᱠᱟᱱ᱾ ᱡᱚᱦᱟᱨ ᱜᱚᱸᱥᱟᱭ ᱡᱟᱦᱮᱨ ᱮᱨᱟ ᱞᱟᱹᱭᱟᱵᱚᱱ, ᱟᱵᱟᱨ ᱡᱚᱦᱟᱨ ᱜᱚᱸᱥᱟᱭ ᱠᱟᱨᱟᱢ ᱜᱚᱸᱥᱟᱭ, ᱠᱟᱨᱟᱢ ᱨᱮᱱᱟᱜ ᱜᱚᱸᱥᱟᱭ ᱵᱚᱱ ᱞᱟᱹᱭᱟ᱾ ᱛᱟᱦᱞᱮ ᱩᱱᱤ ᱜᱚᱸᱥᱟᱭ ᱠᱚ ᱞᱟᱹᱭᱟ, ᱜᱚᱸᱥᱟᱭ ᱢᱟᱱᱮ ᱩᱱᱤ ᱴᱷᱟᱹᱠᱩᱨ ᱠᱟᱱᱟᱭ᱾ ᱛᱟᱦᱞᱮ ᱚᱱᱟ ᱟᱵᱚ ᱩᱱᱤᱭᱟᱜ ᱥᱟᱱᱟᱢ ᱤᱭᱟᱹ ᱮᱢ ᱦᱩᱭᱩᱜᱼᱟ᱾ ᱱᱤᱭᱟᱹ ᱵᱮᱜᱚᱨ ᱠᱟᱨᱟᱢ ᱜᱚᱸᱥᱟᱭ ᱟᱨᱚ ᱢᱤᱫᱴᱟᱝ ᱴᱷᱟᱹᱠᱩᱨᱟᱜ ᱚᱨᱥᱚᱝ ᱟᱹᱛᱤᱧᱚᱜᱼᱟ᱾ ᱠᱟᱨᱟᱢ ᱨᱮᱱᱟᱜ ᱱᱚᱣᱟ ᱡᱟᱣᱟ ᱠᱟᱨᱟᱢ ᱨᱮᱱᱟᱜ ᱵᱮᱯᱟᱨ ᱛᱮ ᱠᱟᱹᱴᱤᱡ ᱠᱟᱛᱷᱟ ᱵᱚᱱ ᱛᱷᱩᱛᱤ ᱛᱚᱞᱟᱣᱟᱜ ᱜᱮ, ᱨᱚᱲ ᱛᱚᱨᱟᱣᱟᱜ ᱜᱮᱵᱚᱱ, ᱱᱚᱣᱟ ᱠᱟᱛᱷᱟ ᱵᱟᱝ ᱢᱩᱪᱟᱹᱫᱚᱜᱼᱟ᱾ ᱮᱱᱦᱚᱸ ᱱᱚᱣᱟ ᱞᱟᱹᱭ ᱛᱚᱨᱟᱣᱟᱜ ᱠᱟᱱᱟ, ᱢᱤᱫᱴᱟᱝ ᱦᱚᱲᱟᱜ ᱯᱟᱹᱨᱤᱥ ᱨᱮ ᱢᱤᱫᱴᱟᱝ ᱯᱮ ᱯᱤᱲᱦᱤ ᱵᱟᱠᱚ ᱵᱷᱟᱸᱰᱟᱱᱚᱜ ᱠᱟᱱᱟ᱾ ᱛᱟᱦᱞᱮ ᱱᱩᱠᱩ ᱡᱟᱦᱟᱸᱭ ᱜᱚᱡ ᱜᱩᱨ ᱟᱠᱟᱱ ᱦᱚᱲ, ᱱᱩᱠᱩ ᱫᱚ ᱵᱷᱤᱛᱟᱹᱨ ᱵᱟᱠᱚ ᱵᱚᱞᱚ ᱫᱟᱲᱮᱭᱟᱜ ᱠᱟᱱᱟ᱾ ᱟᱵᱚᱣᱟᱜ ᱛᱮᱞ ᱱᱟᱦᱟᱱ ᱵᱷᱟᱸᱰᱟᱱ ᱛᱟᱞᱟᱛᱮ ᱚᱲᱟᱜ ᱵᱷᱤᱛᱤᱨ ᱵᱟᱵᱚᱱ ᱵᱟᱭ ᱞᱮᱠᱚ ᱠᱷᱟᱱ ᱢᱟ ᱦᱟᱯᱲᱟᱢ ᱠᱚ ᱵᱟᱠᱚ ᱵᱚᱞᱚᱱ, ᱠᱩᱰᱟᱹᱢ ᱥᱟᱛᱮ ᱠᱚ ᱛᱟᱦᱮᱱᱟ᱾ ᱛᱟᱦᱞᱮ ᱱᱩᱠᱩ ᱡᱚᱠᱷᱚᱱ ᱯᱮ ᱯᱤᱲᱦᱤ ᱵᱟᱠᱚ ᱵᱷᱟᱸᱰᱟᱱ ᱠᱩᱲᱟᱹᱣ ᱞᱮᱫ ᱠᱚᱣᱟ, ᱚᱲᱟᱜ ᱥᱚᱝᱥᱟᱨ ᱨᱮ ᱟᱹᱰᱤ ᱱᱟᱲᱟ ᱯᱤᱲᱟᱹ ᱠᱚ ᱮᱢᱟ᱾ ᱚᱱᱮ ᱵᱚᱱ ᱞᱟᱹᱭᱮᱫ ᱫᱚ ᱡᱮ ᱢᱟᱱᱟᱣ ᱱᱟᱲᱟ ᱯᱤᱲᱟᱹ ᱟᱹᱛᱩ ᱨᱮ ᱪᱮᱫ ᱠᱚ ᱦᱩᱭ ᱠᱟᱱᱟ? ᱯᱨᱚᱛᱮᱠᱴᱤ ᱯᱟᱹᱨᱤᱥ ᱨᱮ, ᱯᱨᱚᱛᱮᱠᱴᱤ ᱵᱚᱝᱥᱚ ᱨᱮ ᱡᱷᱚᱛᱚ ᱦᱚᱲ ᱵᱷᱟᱸᱰᱟᱱ ᱢᱩᱪᱟᱹᱫᱚᱜ ᱦᱩᱭᱩᱜᱼᱟ, ᱛᱚᱵᱮ ᱱᱟ ᱩᱱᱠᱩ ᱠᱚ ᱥᱟᱢᱴᱟᱣᱟ᱾ ᱠᱟᱨᱚᱱ ᱵᱟᱵᱟ ᱜᱮᱛᱚ ᱚᱲᱟᱜ ᱨᱮ ᱵᱚᱸᱜᱟ ᱨᱩᱯ ᱨᱮ ᱢᱮᱱᱟᱭᱟ, ᱵᱟᱵᱟ ᱜᱮ ᱠᱩᱰᱟᱹᱢ ᱥᱟᱛᱮ ᱛᱟᱦᱮᱱᱟ, ᱛᱟᱦᱞᱮ ᱚᱠᱚᱭ ᱥᱟᱢᱴᱟᱣ ᱢᱮᱭᱟ? ᱩᱱᱠᱩ ᱱᱟᱲᱟ ᱯᱤᱲᱟᱹ ᱠᱚ ᱮᱢᱟ᱾ ᱛᱟᱦᱞᱮ ᱚᱱᱟᱨᱮ ᱟᱵᱚ ᱱᱩᱠᱩ ᱦᱟᱯᱲᱟᱢ ᱠᱚ ᱡᱚᱠᱷᱚᱱ ᱵᱟᱠᱚ ᱵᱚᱸᱜᱟ, ᱵᱟᱠᱚ ᱥᱟᱹᱛᱮ, ᱵᱟᱠᱚ ᱵᱷᱟᱸᱰᱟᱱᱮᱫ ᱠᱚᱣᱟ, ᱱᱩᱠᱩ ᱥᱮᱨᱢᱟᱯᱩᱨᱤ ᱨᱮ ᱴᱷᱟᱹᱠᱩᱨ ᱡᱤᱣᱤ ᱴᱷᱮᱱ ᱥᱮᱱ ᱠᱟᱛᱮ ᱠᱚ ᱨᱟᱜᱟ, ᱢᱮᱱᱟᱠᱚ, "ᱮ ᱯᱨᱚᱵᱷᱩ, ᱦᱮ ᱜᱚᱸᱥᱟᱭ, ᱯᱮ ᱯᱩᱨᱤ ᱨᱮᱱ ᱜᱟᱹᱞᱤᱢ, ᱟᱢᱟᱜ ᱡᱤᱣᱤ ᱦᱟᱹᱴᱤᱧ ᱟᱞᱮ ᱴᱷᱮᱱᱮᱢ ᱠᱳᱞ ᱠᱮᱫᱟ, ᱟᱞᱮ ᱢᱟ ᱜᱤᱫᱟᱹᱨ ᱟᱱᱟᱞᱮ, ᱯᱤᱫᱟᱹᱨ ᱟᱱᱟᱞᱮ, ᱦᱚᱱ ᱟᱯᱟᱞᱮ, ᱦᱚᱯᱚᱱ ᱟᱞᱮ, ᱱᱟᱹᱛ ᱟᱞᱮ, ᱱᱟᱹᱛᱠᱟᱹᱨ ᱟᱱᱟᱞᱮ, ᱡᱟᱭ ᱡᱟᱭᱠᱚᱲᱟ ᱟᱱᱟᱞᱮ, ᱢᱮᱱᱠᱷᱟᱱ ᱟᱞᱮ ᱫᱚ ᱵᱷᱟᱸᱰᱟᱱ ᱠᱟᱛᱮ ᱵᱟᱠᱚ ᱵᱟᱭᱮᱫ ᱞᱮᱭᱟ᱾ ᱛᱮᱞᱠᱩᱯᱤ ᱜᱟᱹᱭ ᱜᱷᱟᱴ ᱨᱮ, ᱛᱮᱞᱠᱩᱯᱤ ᱵᱟᱹᱨᱱᱤ ᱜᱷᱟᱴ ᱨᱮ ᱟᱞᱮ ᱵᱟᱠᱚ ᱩᱢ ᱱᱟᱲᱠᱟᱭᱮᱫ ᱞᱮᱭᱟ᱾ ᱟᱞᱮ ᱫᱚ ᱛᱟᱦᱞᱮ ᱟᱢ ᱴᱷᱮᱱ ᱵᱟᱠᱚ ᱱᱟᱲᱠᱟ ᱞᱮ ᱛᱮ ᱟᱢ ᱴᱷᱮᱱ ᱵᱟᱞᱮ ᱦᱮᱡ ᱫᱟᱲᱮᱭᱟᱜ ᱠᱟᱱᱟ᱾ ᱛᱟᱦᱞᱮ ᱟᱞᱮ ᱠᱤ ᱟᱢ ᱴᱷᱮᱱ ᱦᱤᱡᱩᱜ ᱨᱮᱱᱟᱜ ᱟᱹᱭᱫᱟᱹᱨ ᱵᱟᱹᱱᱩᱜ ᱛᱟᱞᱮᱭᱟ ᱜᱚᱸᱥᱟᱭ?" ᱨᱟᱜᱟ ᱠᱚ, ᱠᱟᱹᱣᱢᱟᱹ ᱠᱚ ᱨᱟᱜᱟ ᱡᱚᱛᱚ᱾ ᱩᱱᱨᱮ ᱴᱷᱟᱹᱠᱩᱨᱮ ᱡᱤᱣᱤ ᱢᱮᱱ ᱢᱮᱛᱟ ᱠᱚᱣᱟᱭ, "ᱫᱳ ᱪᱟᱞᱟᱜ ᱯᱮ, ᱤᱧ ᱵᱮᱵᱚᱥᱛᱷᱟᱭ ᱫᱟᱹᱧ᱾" ᱛᱟᱦᱞᱮ ᱩᱱᱤ ᱦᱮᱡ ᱠᱟᱛᱮ ᱩᱱᱤ ᱠᱟᱨᱟᱢ ᱜᱚᱸᱥᱟᱭ ᱢᱚᱧᱪᱚᱯᱩᱨᱤ ᱨᱮ ᱠᱳᱞᱮᱭᱟ᱾ ᱠᱟᱨᱟᱢ ᱜᱚᱸᱥᱟᱭ ᱡᱚᱢᱥᱤᱢ ᱵᱚᱸᱜᱟᱭ ᱠᱳᱞ ᱠᱤᱱᱟ᱾ ᱡᱚᱢᱥᱤᱢ ᱵᱚᱸᱜᱟ ᱪᱚᱴ ᱢᱚᱧᱪᱚ ᱴᱷᱟᱹᱠᱩᱨᱟᱜ ᱱᱤᱡᱮᱨ ᱚᱨᱥᱚᱝ ᱠᱟᱱᱟ, ᱵᱟᱭ ᱟᱬᱜᱚᱱᱟ, ᱴᱷᱟᱹᱠᱨᱟᱹᱱᱟᱜ ᱚᱨᱥᱚᱝ ᱮ ᱠᱳᱞᱟ, ᱠᱟᱨᱟᱢ ᱜᱚᱸᱥᱟᱭ ᱜᱮ ᱠᱳᱞᱟ᱾ ᱛᱟᱦᱞᱮ ᱡᱟᱦᱟᱸᱭ ᱚᱲᱟᱜ ᱨᱮ ᱚᱱᱠᱟ ᱦᱩᱭᱩᱜ ᱠᱟᱱᱟ, ᱠᱮᱴᱮᱡ ᱧᱚᱜ ᱢᱤᱫᱴᱟᱝ ᱦᱚᱲ ᱴᱷᱮᱱ ᱡᱟᱦᱟᱸᱭ ᱠᱟᱨᱟᱢᱮ ᱫᱟᱨᱟᱢ ᱫᱟᱲᱮᱭᱟᱜᱼᱟ, ᱱᱚᱝᱠᱟ ᱨᱮᱝᱴᱟ ᱦᱚᱲ ᱡᱟᱦᱟᱸᱭ ᱮᱠᱫᱚᱢ ᱰᱷᱚᱸᱭᱞᱟᱜ ᱟᱠᱟᱱᱟᱭ ᱠᱟᱹᱢᱤᱛᱮ ᱢᱟᱛᱟᱞ ᱟᱠᱟᱱ, ᱚᱱᱠᱟ ᱦᱚᱲ ᱴᱷᱮᱱ ᱠᱟᱨᱟᱢ ᱵᱟᱭ ᱟᱬᱜᱚᱱᱟ᱾ ᱛᱟᱦᱞᱮ ᱚᱱᱠᱟ ᱠᱚ ᱪᱤᱠᱟ ᱟᱬᱜᱚᱱᱟ? ᱧᱮᱞᱟᱵᱚᱱ ᱧᱤᱫᱟᱹ ᱠᱚ ᱵᱟᱦᱨᱮ ᱪᱩᱞᱦᱟᱹ ᱨᱮ ᱫᱟᱠᱟ ᱠᱚ ᱤᱥᱤᱱ ᱟᱠᱟᱫᱟ, ᱥᱮᱛᱟᱜ ᱵᱮᱲᱟ ᱛᱚᱨᱚᱡ ᱦᱟᱹᱨ ᱪᱟᱞᱟᱣ ᱠᱟᱛᱮ ᱠᱚ ᱧᱮᱞ ᱠᱚ ᱠᱟᱨᱟᱢ ᱫᱟᱨᱮ ᱟᱠᱟᱱᱟ᱾ ᱮ ᱵᱟᱵᱟ, ᱦᱚᱞᱟ ᱜᱮ ᱫᱟᱠᱟ ᱵᱚᱱ ᱤᱥᱤᱱ ᱠᱮᱫ ᱫᱚ, ᱱᱤᱛᱚᱜ ᱫᱟᱨᱮᱭᱮᱱᱟ, ᱪᱤᱠᱟᱹᱛᱮ ᱦᱩᱭᱱᱟ? ᱟᱵᱟᱨ ᱧᱮᱞᱟ ᱠᱚ ᱚᱸᱰᱮ ᱚᱱᱟ ᱪᱩᱞᱦᱟᱹ ᱨᱮ ᱡᱟᱦᱟᱸ ᱨᱮ ᱢᱤᱫᱴᱟᱝ ᱦᱚᱨᱚᱭ ᱵᱩᱨᱩᱢ ᱟᱠᱟᱱᱟ᱾ ᱢᱟ ᱱᱟ, ᱦᱚᱞᱟ ᱵᱚᱱ ᱫᱟᱠᱟ ᱵᱚᱱ ᱤᱥᱤᱱ ᱠᱮᱫ ᱫᱚ, ᱥᱮᱸᱜᱮᱞ ᱛᱟᱦᱮᱸ ᱠᱟᱱ ᱫᱚ, ᱪᱤᱠᱟᱹᱛᱮ ᱦᱚᱨᱚ ᱦᱮᱡ ᱮᱱᱟ? ᱟᱫᱚ ᱵᱟᱝ ᱵᱟᱲᱟᱭ ᱦᱚᱲ ᱫᱚ ᱩᱱᱤ ᱦᱚᱨᱚ ᱟᱫᱚ ᱨᱟᱯᱟᱜ ᱠᱟᱛᱮ ᱪᱟᱴ ᱠᱟᱛᱮ ᱠᱚ ᱡᱚᱢᱮᱭᱟ᱾ ᱪᱮᱫ ᱞᱮᱠᱟ ᱱᱟᱲᱮ ᱯᱤᱲᱮ ᱵᱚᱞᱚᱱᱟ? ᱠᱤᱱᱛᱩ ᱵᱟᱲᱟᱭ ᱦᱚᱲ ᱫᱚ ᱩᱱᱤ ᱫᱚ ᱥᱤᱸᱫᱩᱨ ᱟᱲᱟᱜ ᱠᱟᱛᱮ ᱫᱟᱜ ᱨᱮ ᱯᱟᱞᱟᱜ ᱠᱟᱱᱟ, ᱵᱟᱠᱚ ᱤᱭᱟᱹ, ᱜᱚᱡᱮᱭᱟ᱾ ᱞᱚᱞᱚ ᱫᱟᱠᱟ ᱠᱚ ᱤᱥᱤᱱ ᱠᱟᱫᱟ, ᱫᱟᱠᱟ ᱠᱚ ᱞᱩᱭ ᱞᱟᱹᱜᱤᱫ ᱫᱚ ᱵᱮᱨᱮᱞ ᱢᱟᱭᱟᱢ ᱡᱮᱨᱮᱞ ᱡᱮᱨᱮᱞᱚᱜ ᱠᱟᱱᱟ᱾ ᱮ ᱵᱟᱵᱟ, ᱪᱤᱠᱟᱹᱛᱮ ᱵᱚᱱ ᱡᱚᱢᱟ? ᱚᱠᱟ ᱠᱷᱚᱱ ᱢᱟᱭᱟᱢ ᱦᱮᱡ ᱮᱱᱟ? ᱟᱫᱚ ᱠᱚ ᱞᱟᱹᱭᱟ, "ᱪᱤᱞᱤ ᱵᱚᱸᱜᱟ ᱠᱚ ᱦᱚᱲ ᱠᱚ ᱥᱟᱢᱯᱟᱣ ᱟᱵᱚᱱ ᱠᱟᱱᱟ, ᱦᱟᱹᱱᱠᱩ ᱠᱚ ᱰᱟᱹᱱ ᱠᱚ ᱵᱚᱸᱜᱟ ᱠᱚ ᱮᱢᱚᱱ ᱦᱮᱱᱛᱮ ᱚᱡᱷᱟ ᱠᱚ ᱯᱟᱸᱡᱟ ᱠᱚᱣᱟ", ᱵᱮᱥ, ᱠᱟᱡᱮᱨ ᱠᱟᱡᱽ ᱫᱚ ᱪᱮᱫ ᱦᱚᱸ ᱵᱟᱝ ᱦᱩᱭᱩᱜᱼᱟ᱾ ᱟᱵᱟᱨ ᱦᱚᱭᱛᱳ ᱧᱮᱞ ᱠᱚ ᱟᱠᱚ ᱡᱟᱦᱟᱸ ᱨᱮ ᱫᱟᱜ ᱠᱚ ᱫᱩᱞᱟ ᱥᱟᱛᱮ ᱞᱟᱛᱟᱨ ᱨᱮ ᱚᱲᱟᱜ ᱠᱷᱚᱱ, ᱟᱵᱚ ᱫᱚ ᱩᱥᱩᱞ ᱯᱤᱸᱰᱟᱹ ᱛᱟᱵᱚᱱ ᱛᱚ, ᱚᱸᱰᱮ ᱧᱮᱞ ᱫᱟᱠᱚ ᱥᱮᱛᱟᱜ ᱨᱮ ᱠᱟᱨᱟᱢ ᱫᱟᱨᱮ ᱠᱟᱱᱟ᱾ ᱢᱟ, ᱱᱚᱰᱮ ᱠᱟᱨᱟᱢ ᱫᱟᱨᱮ ᱚᱠᱟ ᱠᱷᱚᱱ ᱠᱟᱨᱟᱢ? ᱚᱛᱷᱚᱪᱚ ᱥᱩᱨ ᱠᱚᱨᱮ ᱠᱟᱨᱟᱢ ᱫᱟᱨᱮ ᱦᱚᱸ ᱵᱟᱹᱱᱩᱜᱼᱟ ᱡᱮ ᱜᱮᱲᱮ ᱠᱚ ᱟᱹᱜᱩᱭᱟ ᱥᱮ ᱚᱴᱟᱝ ᱛᱮ ᱦᱤᱡᱩᱜᱼᱟ, ᱵᱟᱹᱱᱩᱜᱼᱟ ᱫᱟᱨᱮ᱾ ᱚᱱᱟ ᱫᱟᱨᱮ ᱦᱚᱸ ᱮᱢᱚᱱ ᱫᱟᱨᱮᱜᱼᱟ ᱡᱮ ᱮᱠᱫᱚᱢ ᱢᱤᱫ ᱥᱚᱯᱛᱟᱦᱚ ᱛᱮᱜᱮ ᱠᱤ ᱟᱨ ᱤᱱᱟᱹᱜ ᱛᱮᱜᱮ ᱦᱚᱲ ᱥᱚᱨᱟᱣ ᱥᱚᱢᱟᱱ ᱫᱟᱨᱮ, ᱫᱚᱢᱮ ᱫᱟᱨᱮ, ᱮᱠᱫᱚᱢ ᱫᱟᱨᱮ ᱯᱟᱨᱚᱢᱚᱜᱼᱟᱭ, ᱩᱱᱟᱹᱜ ᱪᱚᱲ ᱪᱟᱬ ᱫᱟᱨᱮᱜᱼᱟ᱾ ᱟᱵᱟᱨ ᱪᱟᱞ ᱪᱚᱴ ᱨᱮᱦᱚᱸ ᱛᱚ ᱠᱚᱢ ᱵᱩᱥᱩᱵ ᱠᱟᱱᱟ, ᱚᱸᱰᱮ ᱠᱟᱨᱟᱢ ᱫᱟᱨᱮᱭᱮᱱᱟ᱾ ᱛᱟᱦᱚᱞᱮ ᱟᱵᱟᱨ ᱚᱱᱠᱟ ᱚᱲᱟᱜ ᱨᱮ ᱵᱤᱧ ᱵᱚᱞᱚ ᱠᱟᱛᱮ ᱚᱱᱠᱟ ᱪᱩᱴᱤ ᱠᱚᱜᱼᱟ᱾ ᱛᱟᱦᱚᱞᱮ ᱤᱱᱠᱟᱹᱱᱟᱜ ᱚᱵᱚᱥᱛᱷᱟ ᱠᱟᱨᱟᱢ ᱜᱚᱸᱥᱟᱭ ᱡᱚᱠᱷᱚᱱ ᱚᱱᱠᱟ ᱦᱤᱡᱩᱜᱼᱟᱭ, ᱪᱟᱣᱞᱮ ᱦᱩᱲᱩ ᱠᱚ ᱛᱤᱠᱤ ᱠᱟᱫᱟ, ᱦᱩᱲᱩ ᱛᱤᱠᱤ ᱠᱟᱛᱮ ᱠᱚ ᱟᱠᱚ ᱜᱟᱯᱟ ᱥᱮᱛᱟᱜ ᱠᱚ ᱥᱮ ᱵᱷᱟᱛ ᱠᱟᱫᱟ ᱠᱚ, ᱤᱭᱟᱹᱭᱟᱠᱚ, ᱦᱩᱲᱩ ᱯᱚᱴ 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 ᱮᱱᱟ᱾ ᱡᱚᱵᱮ ᱠᱟᱛᱮ ᱠᱚ ᱯᱚᱴ ᱯᱚᱴ ᱠᱟᱱᱟ᱾ ᱟᱵᱟᱨ ᱡᱚᱠᱷᱚᱱ ᱠᱚ ᱞᱟᱹᱭᱟ, "ᱢᱟ ᱵᱷᱟᱜᱤ ᱴᱷᱤᱠ ᱵᱟᱝ ᱛᱤᱠᱤ ᱠᱟᱱᱟ, ᱮ ᱵᱟᱹᱦᱩ, ᱵᱟᱝ ᱵᱷᱟᱜᱤ ᱴᱷᱤᱠ ᱛᱤᱠᱤ ᱵᱮᱱ, ᱡᱟᱹᱱᱤᱡ ᱵᱷᱟᱜᱤ ᱵᱷᱟᱵ ᱟᱠᱟᱫᱟ ᱵᱷᱟᱜᱤ ᱴᱷᱤᱠ?" ᱵᱚᱞᱮ ᱩᱱᱤ ᱞᱟᱹᱭᱟ, "ᱦᱮᱸ ᱜᱚ, ᱵᱷᱟᱵ ᱟᱠᱟᱫᱟ ᱫᱤᱧ ᱟᱹᱰᱤ ᱢᱚᱡᱽ ᱜᱮ᱾" ᱟᱨᱚ ᱢᱟ ᱟᱨᱚ ᱠᱚ ᱵᱷᱟᱵ ᱠᱮᱫᱟ, ᱟᱨᱚ ᱯᱚᱴ ᱯᱚᱴ ᱮᱱᱟ᱾ ᱛᱟᱦᱞᱮ ᱱᱚᱝᱠᱟ ᱡᱚᱠᱷᱚᱱ ᱟᱠᱚ ᱵᱟᱨ ᱵᱟᱨ ᱱᱚᱣᱟ ᱦᱩᱭᱩᱜ ᱠᱟᱱ ᱠᱷᱟᱱ, ᱛᱟᱦᱞᱮ ᱠᱷᱟᱱ ᱟᱨᱚ ᱡᱳᱨ ᱠᱟᱛᱮ ᱠᱚᱨᱟᱣ ᱞᱮᱠᱷᱟᱱ ᱫᱚ ᱚᱲᱟᱜ ᱨᱮ ᱮᱢᱚᱱ ᱱᱟᱲᱟ ᱯᱤᱲᱟᱹ ᱨᱳᱜᱽ ᱦᱤᱡᱩᱜᱼᱟ, ᱮᱠᱫᱚᱢ ᱜᱚᱡ ᱫᱷᱩᱯᱟᱹᱴᱚᱜᱼᱟ ᱠᱚ ᱦᱚᱲ᱾ ᱪᱚᱴ ᱢᱚᱡᱽ ᱫᱚ ᱵᱟᱠᱚ ᱜᱚᱡ ᱠᱚᱣᱟ, ᱠᱚᱲᱟᱢ ᱦᱟᱹᱥᱩᱭᱟ, ᱚᱠᱚᱭ ᱦᱟᱱᱟ ᱦᱟᱹᱥᱩᱭᱟ, ᱱᱚᱣᱟ ᱫᱚ ᱦᱩᱭᱩᱜ ᱠᱟᱱᱟ᱾ ᱱᱤᱝᱠᱟᱹᱱ ᱡᱚᱠᱷᱚᱱ ᱚᱵᱚᱥᱛᱷᱟ, ᱡᱟᱦᱟᱸ ᱟᱵᱚᱨᱮᱱ ᱚᱱᱠᱟᱱ ᱦᱚᱲ ᱢᱮᱱᱟᱜ ᱠᱚᱜᱮᱭᱟ, ᱵᱟᱲᱟᱭᱟᱱ ᱦᱚᱲ ᱢᱮᱱᱟᱜ ᱠᱚᱣᱟ, ᱜᱚᱸᱥᱟᱭ ᱠᱚ ᱞᱟᱹᱭᱟ, ᱢᱟᱨᱟᱝ ᱵᱩᱨᱩ ᱡᱟᱦᱮᱨ ᱮᱨᱟ ᱠᱤᱱ ᱢᱮᱱᱟ, ᱢᱟᱨᱟᱝ ᱵᱩᱨᱩᱭ ᱢᱮᱱᱟ, "ᱵᱟᱲᱟᱭᱟᱱ ᱦᱚᱲ ᱛᱚᱞᱟᱥ ᱡᱚᱝ ᱯᱮ, ᱟᱞᱮ ᱴᱷᱮᱱ ᱠᱷᱚᱱ ᱫᱚ ᱩᱱᱟᱹᱜ ᱠᱟᱛᱷᱟ ᱫᱚ ᱟᱞᱚᱢ ᱟᱸᱡᱚᱢᱟ, ᱵᱟᱢ ᱵᱩᱡᱽ ᱫᱟᱲᱮᱭᱟᱜᱼᱟ᱾" ᱛᱟᱦᱞᱮ ᱩᱱᱠᱩ ᱵᱟᱲᱟᱭ ᱦᱚᱲ ᱠᱚ ᱛᱚᱞᱟᱥ ᱠᱚᱣᱟ ᱠᱚ, ᱠᱟᱨᱟᱢ ᱚᱱᱠᱟ ᱠᱚ ᱢᱮᱛᱟᱭᱟ, ᱩᱱᱤ ᱢᱮᱱᱟ ᱠᱚ ᱢᱮᱛᱟ ᱠᱚᱣᱟᱭ, "ᱮ ᱦᱳ, ᱟᱯᱮ ᱚᱲᱟᱜ ᱨᱮ ᱠᱟᱨᱟᱢᱮ ᱩᱯᱮᱞ ᱟᱠᱟᱱᱟ, ᱠᱟᱨᱟᱢᱮ ᱩᱯᱮᱞ ᱟᱠᱟᱱᱟ, ᱛᱟᱦᱞᱮ ᱠᱟᱨᱟᱢ ᱵᱚᱸᱜᱟ ᱦᱩᱭᱩᱜ ᱛᱟᱯᱮᱭᱟ᱾ ᱛᱟᱦᱞᱮ ᱴᱷᱤᱠ ᱟᱪᱷᱮ, ᱠᱟᱨᱟᱢ ᱵᱚᱸᱜᱟ ᱟᱯᱮ, ᱟᱯᱮ ᱱᱮᱜᱼᱮ ᱱᱤᱭᱟᱹ ᱢᱚᱫᱽᱫᱷᱮ ᱨᱮ ᱛᱤᱱᱟᱹᱜ ᱯᱮ ᱯᱤᱲᱦᱤ ᱡᱟ ᱦᱚᱲ ᱢᱮᱱᱟᱜ ᱯᱮᱭᱟ, ᱵᱚᱝᱥᱚ ᱯᱟᱸᱡᱟ ᱠᱟᱛᱮ ᱵᱷᱟᱸᱰᱟᱱ ᱠᱩᱲᱟᱹᱜ ᱯᱮ, ᱛᱟᱨᱯᱚᱨᱮ ᱦᱟᱸᱜ ᱱᱚᱣᱟ ᱵᱷᱟᱸᱰᱟᱱᱤᱧ ᱞᱟᱹᱭ ᱟᱯᱮᱭᱟ, ᱠᱟᱨᱟᱢᱤᱧ ᱞᱟᱹᱭ ᱟᱯᱮᱭᱟ᱾" ᱛᱚ ᱚᱱᱠᱟ ᱠᱚ ᱟᱠᱚ ᱡᱷᱚᱛᱚ ᱠᱚ ᱡᱟᱣᱨᱟᱭᱮᱱᱟ, ᱯᱮ ᱯᱤᱲᱦᱤ ᱠᱚ ᱵᱷᱟᱸᱰᱟᱱ ᱠᱩᱲᱟᱹᱣᱮᱱᱟ᱾ ᱱᱚᱜᱼᱚ ᱱᱟ ᱵᱷᱟᱸᱰᱟᱱ ᱛᱟᱞᱟᱛᱮ ᱟᱠᱚᱨᱮᱱ ᱥᱟᱱᱟᱢ ᱵᱚᱝᱥᱚ ᱚᱲᱟᱜ ᱠᱚ ᱵᱟᱭᱮᱱᱟ᱾ ᱱᱚᱜᱼᱚᱭ ᱡᱮ ᱱᱚᱝᱠᱟ ᱵᱷᱟᱸᱰᱟᱱ ᱨᱮᱱᱟᱜ ᱛᱟᱞᱟ ᱦᱩᱭᱱᱟ, ᱵᱟᱝ ᱵᱷᱟᱸᱰᱟᱱ ᱞᱮᱱᱠᱷᱟᱱ ᱚᱱᱟ ᱠᱟᱨᱟᱢ ᱨᱮᱱᱟᱜ ᱠᱳᱱᱳ ᱢᱟᱱᱮ ᱵᱟᱝ ᱦᱩᱭᱩᱜᱼᱟ᱾ ᱟᱵᱟᱨ ᱠᱟᱨᱟᱢ ᱫᱟᱨᱮ, ᱟᱵᱟᱨ ᱦᱩᱲᱩ ᱯᱚᱴᱠᱚᱡᱟ, ᱟᱵᱟᱨ ᱠᱚ ᱦᱚᱨᱚ ᱠᱚ ᱵᱚᱞᱚᱱᱟ, ᱟᱵᱟᱨ ᱫᱟᱨᱮᱜᱼᱟ᱾ ᱥᱚᱢᱚᱥᱥᱟ ᱥᱮᱥ ᱵᱟᱹᱱᱩᱜᱼᱟ᱾ ᱛᱟᱦᱚᱞᱮ ᱚᱱᱟ ᱦᱩᱭ, ᱚᱱᱟ ᱡᱟᱦᱟᱸ ᱵᱟᱝᱟ, ᱚᱱᱟ ᱫᱚ ᱵᱚᱸᱜᱟ ᱠᱟᱨᱟᱢ ᱠᱚ ᱞᱟᱹᱭᱟ᱾ ᱱᱚᱣᱟ ᱵᱚᱸᱜᱟ ᱠᱟᱨᱟᱢ ᱨᱮ ᱚᱠᱚᱭ ᱠᱚ ᱞᱟᱹᱭᱟ ᱟᱞᱮ ᱵᱚᱝᱥᱚ ᱨᱮ ᱠᱟᱨᱟᱢ ᱵᱚᱸᱜᱟ ᱢᱮᱱᱟᱜ ᱠᱚᱣᱟ, ᱚᱱᱟ ᱠᱟᱛᱷᱟ ᱫᱚ ᱵᱟᱝ᱾ ᱡᱚᱛᱚ ᱦᱚᱲ ᱨᱮᱱ ᱠᱟᱨᱟᱢ ᱵᱚᱸᱜᱟ ᱠᱟᱱᱟ, ᱫᱤᱥᱚᱢ ᱵᱚᱸᱜᱟ ᱠᱟᱱᱟ, ᱫᱤᱥᱚᱢ ᱵᱚᱸᱜᱟ ᱠᱟᱱᱟᱭ ᱩᱱᱤ ᱫᱚ᱾ ᱛᱟᱦᱚᱞᱮ ᱚᱱᱟᱨᱮ ᱟᱠᱚ ᱯᱮ ᱥᱮᱨᱢᱟ ᱠᱚ ᱠᱟᱨᱟᱢᱟ᱾ ᱱᱚᱜᱼᱚ ᱱᱚᱣᱟ ᱡᱟᱦᱟᱸ ᱠᱟᱨᱟᱢ ᱦᱩᱭᱩᱜ ᱫᱚ, ᱡᱟᱦᱟᱸ ᱡᱟᱣᱟ ᱠᱟᱨᱟᱢ ᱨᱮ ᱥᱮ ᱰᱟᱺᱜᱩᱣᱟᱹ ᱠᱟᱨᱟᱢ ᱨᱮ, ᱢᱟᱹᱡᱷᱤ ᱪᱷᱟᱴᱠᱟ ᱨᱮ ᱡᱟᱦᱟᱸ ᱠᱟᱨᱟᱢ ᱦᱩᱭᱩᱜᱼᱟ, ᱚᱱᱟ ᱠᱟᱨᱟᱢ ᱨᱮᱫᱚ ᱫᱟᱲᱮ ᱵᱟᱠᱚ ᱞᱟᱜᱟᱜᱼᱟ᱾ ᱢᱮᱱᱠᱷᱟᱱ ᱡᱟᱦᱟᱸ ᱚᱱᱠᱟ ᱵᱚᱸᱜᱟ ᱠᱟᱨᱟᱢ ᱦᱩᱭᱮᱱ ᱫᱚ, ᱩᱱᱠᱩ ᱵᱷᱟᱸᱰᱟᱱ ᱠᱚ ᱛᱟᱞᱮ ᱪᱟᱵᱟᱭᱮᱱ ᱫᱚ, ᱚᱸᱰᱮ ᱫᱚ ᱯᱮ ᱥᱮᱨᱢᱟ ᱠᱟᱨᱟᱢᱚᱜ ᱦᱩᱭᱩᱜᱼᱟ ᱟᱨ ᱜᱚᱞᱟ ᱵᱚᱫᱟ ᱮᱱᱮᱡ ᱦᱩᱭᱩᱜᱼᱟ᱾ ᱱᱚᱝᱠᱟ ᱠᱟᱨᱟᱢᱮ ᱵᱤᱱᱛᱤᱭᱮᱫᱟ, ᱩᱱᱠᱩ ᱠᱚ ᱮᱱᱮᱡ ᱠᱟᱱᱟ, ᱫᱚᱫᱚᱱ ᱠᱚᱠᱚ ᱫᱚᱱ ᱮᱫᱟ, ᱜᱚᱜᱚ ᱦᱚᱲ ᱠᱚ ᱮᱱᱮᱡ ᱠᱟᱱᱟ᱾ ᱵᱮᱲᱦᱟᱭ ᱛᱮ ᱠᱟᱨᱟᱢ ᱠᱚ ᱵᱮᱲᱦᱟᱭ ᱪᱩᱢᱟᱹᱲᱟ ᱟᱹᱪᱩᱨᱮᱫᱟ᱾ ᱚᱠᱟ ᱞᱮᱠᱟᱛᱮ ᱠᱚ ᱪᱩᱢᱟᱹᱲᱟ ᱟᱹᱪᱩᱨᱟ? ᱡᱟᱦᱟᱸ ᱞᱮᱠᱟᱛᱮ ᱵᱮᱲᱟᱭ ᱟᱹᱪᱩᱨᱚᱜ ᱠᱟᱱᱟ, ᱡᱟᱦᱟᱸ ᱞᱮᱠᱟ ᱱᱟᱦᱮᱞ ᱟᱹᱪᱩᱨᱚᱜ ᱠᱟᱱᱟ, ᱡᱟᱦᱟᱸ ᱞᱮᱠᱟ ᱫᱟᱨᱮ ᱱᱟᱹᱲᱤ ᱵᱮᱲᱦᱟᱭ ᱟᱹᱪᱩᱨᱮ ᱠᱟᱱᱟ, ᱥᱤᱨᱜᱟᱹᱫ ᱛᱮ ᱵᱟᱠᱚ ᱟᱹᱪᱩᱨ᱾ ᱟᱨ ᱚᱠᱟ ᱞᱮᱠᱟ ᱠᱚ ᱞᱟᱹᱭᱫᱟ, ᱮᱱᱮᱡ ᱠᱟᱱᱟ ᱠᱚ, ᱚᱠᱟ ᱞᱮᱠᱟ ᱱᱩᱭᱮ ᱵᱟᱸᱠᱷᱮᱲᱮᱫᱟ, ᱚᱠᱟ ᱞᱮᱠᱟ ᱥᱮᱨᱮᱧ ᱮᱫᱟ, ᱥᱮᱨᱮᱧ ᱟᱨ ᱥᱮᱨᱮᱧ ᱛᱮᱜᱮ ᱚᱱᱠᱟ ᱞᱮᱠᱟ ᱜᱮ ᱱᱩᱭ ᱚᱱᱟ ᱥᱟᱯᱟᱵ ᱮ ᱵᱚᱸᱜᱟᱭᱮᱫᱟ᱾ ᱛᱟᱦᱚᱞᱮ ᱟᱵᱚ ᱠᱟᱨᱟᱢ ᱮᱱᱟ ᱵᱚᱱ, ᱠᱟᱨᱟᱢ ᱨᱮᱱᱟᱜ ᱫᱚᱱ ᱵᱟᱝ ᱦᱩᱭ ᱞᱮᱱᱟ, ᱠᱟᱨᱟᱢ ᱨᱮᱱᱟᱜ ᱮᱱᱮᱡ ᱵᱟᱝ ᱦᱩᱭ ᱞᱮᱱᱟ, ᱠᱟᱨᱟᱢ ᱨᱮᱱᱟᱜ ᱵᱤᱱᱛᱤ ᱵᱟᱝ ᱦᱩᱭ ᱞᱮᱱᱟ, ᱚᱱᱟ ᱠᱟᱨᱟᱢ ᱵᱚᱸᱜᱟ ᱵᱟᱭ ᱜᱟᱱ ᱞᱮᱱᱟ᱾ ᱟᱵᱚ ᱵᱟᱦᱟᱭᱮᱱᱟ ᱵᱚᱱ, ᱵᱟᱦᱟ ᱨᱮᱱᱟᱜ ᱥᱮᱨᱮᱧ ᱵᱟᱝ ᱦᱩᱭ ᱞᱮᱱᱟ, ᱵᱟᱦᱟ ᱨᱮᱱᱟᱜ ᱮᱱᱮᱡ ᱵᱟᱝ ᱦᱩᱭ ᱞᱮᱱᱟ, ᱡᱟᱦᱮᱨ ᱛᱷᱟᱱ ᱵᱟᱝ ᱪᱩᱢᱟᱹᱲᱟ ᱞᱮᱱᱟ, ᱱᱟᱭᱠᱮ ᱨᱟᱪᱟ ᱵᱟᱝ ᱪᱩᱢᱟᱹᱲᱟ ᱞᱮᱱᱟ, ᱚᱱᱟ ᱫᱚ ᱡᱟᱦᱮᱨ ᱛᱷᱟᱱ ᱵᱚᱸᱜᱟ, ᱵᱟᱦᱟ ᱵᱚᱸᱜᱟ ᱵᱟᱝ ᱦᱩᱭ ᱞᱮᱱᱟ᱾ ᱛᱟᱦᱚᱞᱮ ᱚᱱᱟ ᱞᱮᱠᱟᱛᱮ ᱟᱵᱚ ᱱᱚᱣᱟ ᱨᱮᱱᱟᱜ ᱢᱮᱱᱟᱜ ᱛᱟᱵᱚᱱᱟ᱾ ᱛᱟᱦᱚᱞᱮ ᱟᱵᱚ ᱡᱟᱦᱟᱸᱭ ᱵᱚᱱ ᱵᱚᱸᱜᱟᱭ ᱫᱚ, ᱚᱱᱟ ᱵᱚᱸᱜᱟ ᱨᱮ ᱟᱵᱚ ᱡᱟ ᱵᱚᱱ ᱥᱩᱯᱨᱩᱫᱟ, ᱟᱭᱱᱚᱢ ᱛᱟᱢ, ᱟᱵᱚ ᱥᱤᱸᱫᱩᱨ ᱛᱟᱢ, ᱛᱚᱣᱟ ᱛᱟᱢ, ᱛᱟᱵᱮᱱ ᱛᱟᱢ, ᱡᱚᱛᱚ ᱩᱱᱤ ᱠᱟᱨᱟᱢ ᱜᱚᱸᱥᱟᱭ ᱧᱩᱛᱩᱢ ᱛᱮᱜᱮ᱾ ᱟᱥᱚᱜ ᱠᱟᱹᱱᱟᱹᱧ ᱱᱚᱣᱟ ᱨᱮᱱᱟᱜ ᱢᱤᱫ ᱢᱟᱨᱟᱝ ᱠᱟᱛᱷᱟ ᱨᱮᱱᱟᱜ ᱢᱤᱫᱴᱟᱝ ᱵᱷᱮᱫ ᱵᱚᱱ ᱵᱩᱡᱽ ᱠᱮᱫᱟ᱾ ᱡᱚᱛᱷᱟᱛ ᱠᱟᱛᱷᱟ ᱜᱮᱭ ᱞᱟᱹᱭ ᱠᱟᱫᱟ᱾